ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱛᱚᱦᱚᱵᱚᱜ ᱠᱟᱱᱟ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱱᱤᱛᱚᱜᱟᱜ ᱥᱟᱱᱛᱟᱲᱤ ᱟᱠᱷᱲᱟ ᱫᱚ ᱮᱛᱚᱦᱚᱵ ᱦᱩᱭᱩᱜ ᱠᱟᱱᱟ ᱚᱱᱤᱞ ᱵᱚᱨᱚᱱ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ ᱟᱛᱮᱫ᱾ ᱥᱮᱨᱮᱧ ᱨᱮᱫᱚ ᱢᱮᱱᱟᱜ ᱠᱤᱱᱟ ᱯᱩᱛᱩᱞᱢᱩᱱᱤ ᱦᱮᱢᱵᱽᱨᱚᱢ ᱟᱨ ᱯᱟᱱᱢᱩᱱᱤ ᱦᱮᱢᱵᱽᱨᱚᱢ᱾ ᱟᱸᱡᱚᱢ ᱠᱮᱫ ᱛᱟᱵᱚᱱᱟᱯᱮ ᱚᱱᱤᱞ ᱵᱚᱨᱚᱱ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱯᱩᱛᱩᱞᱢᱩᱱᱤ ᱦᱮᱢᱵᱽᱨᱚᱢ ᱟᱨ ᱯᱟᱱᱢᱩᱱᱤ ᱦᱮᱢᱵᱽᱨᱚᱢ᱾ ᱱᱤᱛᱚᱜ ᱫᱚ ᱟᱸᱡᱚᱢ ᱜᱚᱫ ᱛᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚᱯᱮ ᱟᱸᱡᱚᱢᱟ ᱥᱤᱛᱟᱹᱨᱟᱱᱤ ᱦᱟᱸᱥᱫᱟ ᱥᱟᱶᱛᱮᱱ ᱠᱚᱣᱟᱜ ᱥᱮᱨᱮᱧ, ᱨᱚᱵᱤᱱᱫᱨᱚᱱᱟᱛᱷ ᱦᱟᱸᱥᱫᱟᱣᱟᱜ ᱥᱮᱨᱮᱧ, ᱠᱩᱱᱟᱹᱢᱤ ᱥᱚᱨᱮᱱᱟ ᱥᱟᱶᱛᱮᱱ ᱠᱚᱣᱟᱜ ᱥᱮᱨᱮᱧ᱾ ᱥᱮᱨᱮᱧ ᱵᱮᱜᱚᱨ ᱟᱨ ᱯᱮ ᱟᱸᱡᱚᱢᱟ ᱜᱳᱨᱟᱪᱟᱸᱫᱽ ᱴᱩᱰᱩ ᱵᱟᱵᱚᱫ ᱛᱮ ᱛᱷᱩᱛᱤ, ᱛᱷᱩᱛᱤᱭᱟᱭ ᱥᱩᱵᱷᱚᱡᱤᱛ ᱢᱩᱨᱢᱩ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱦᱚᱭ ᱦᱤᱸᱥᱤᱫ ᱟᱨ ᱦᱟᱥᱟ ᱥᱟᱶ ᱡᱚᱯᱲᱟᱣ ᱫᱚᱦᱚ ᱠᱟᱛᱮ ᱯᱚᱱᱚᱛ ᱨᱮ ᱪᱟᱥ ᱩᱛᱱᱟᱹᱣ ᱨᱮ ᱛᱟᱞᱢᱟ ᱥᱚᱨᱠᱟᱨ ᱫᱚ ᱢᱤᱫ ᱱᱟᱦᱟᱜᱟᱱᱟᱜ ᱟᱨ ᱥᱟᱬᱮᱥᱟᱱ ᱦᱚᱨᱟ ᱵᱮᱱᱟᱣ ᱨᱮᱭᱟᱜ ᱠᱟᱹᱢᱤ ᱮᱦᱚᱵ ᱟᱠᱟᱱᱟ᱾ ᱛᱟᱞᱢᱟ ᱪᱟᱥ ᱢᱚᱱᱛᱨᱤ ᱢᱟᱱᱚᱛᱟᱱ ᱥᱤᱵᱨᱟᱡᱽ ᱥᱤᱝ ᱪᱳᱣᱦᱟᱱ ᱫᱚ ᱯᱚᱱᱚᱛ ᱨᱮ ᱡᱤᱭᱟᱹᱞᱤ ᱫᱩᱨᱤᱵᱽ ᱞᱟᱦᱟᱱᱛᱤ, ᱟᱹᱛᱩ ᱩᱛᱱᱟᱹᱣ, ᱪᱟᱥ ᱵᱟᱹᱰ, ᱦᱟᱹᱠᱩ ᱪᱟᱥ ᱜᱷᱟᱞᱚᱜ ᱡᱩᱫᱟᱹ ᱡᱩᱫᱟᱹ ᱥᱟᱛᱟᱢ ᱤᱫᱤ ᱠᱟᱛᱮ ᱛᱮᱦᱮᱧ ᱱᱚᱵᱟᱱᱱᱚ ᱨᱮ ᱢᱮᱱᱟᱜ ᱥᱚᱵᱷᱟ ᱦᱚᱞ ᱨᱮ ᱢᱩᱠᱷᱭᱚ ᱢᱚᱱᱛᱨᱤ ᱢᱟᱱᱚᱛᱟᱱ ᱥᱩᱵᱮᱱᱫᱩ ᱚᱫᱷᱤᱠᱟᱨᱤ, ᱯᱚᱧᱪᱟᱭᱮᱛ ᱢᱚᱱᱛᱨᱤ ᱢᱟᱱᱚᱛᱟᱱ ᱫᱤᱞᱤᱯ ᱜᱷᱳᱥ, ᱪᱟᱥ ᱢᱚᱱᱛᱨᱤ ᱢᱟᱱᱚᱛᱟᱱ ᱫᱩᱫᱽ ᱠᱩᱢᱟᱨ ᱢᱚᱱᱰᱚᱞ, ᱱᱟᱵᱟᱨᱰ ᱨᱮᱱ ᱢᱟᱬᱛᱮ ᱠᱚ ᱥᱟᱶ ᱮ ᱫᱩᱲᱩᱵ ᱧᱟᱯᱟᱢ ᱮᱱᱟ᱾ ᱛᱟᱭᱚᱢ ᱠᱷᱚᱵᱚᱨᱤᱭᱟᱹ ᱠᱚ ᱢᱟᱱᱚᱛᱟᱱ ᱪᱳᱣᱦᱟᱱ ᱫᱚᱭ ᱢᱮᱛᱟᱫ ᱠᱚᱣᱟ, ᱪᱟᱥ, ᱡᱮᱜᱮᱛ ᱵᱤᱨᱫᱟᱹᱜᱟᱲ ᱟᱨ ᱠᱷᱚᱸᱫᱽᱨᱚᱱ ᱛᱟᱞᱢᱟ ᱨᱮᱭᱟᱜ ᱜᱚᱲᱚ ᱛᱮ ᱯᱚᱱᱚᱛ ᱥᱚᱨᱠᱟᱨ ᱥᱟᱶ ᱡᱩᱜᱩᱫ ᱛᱮ ᱨᱩᱯᱨᱮᱠᱷᱟ ᱵᱮᱱᱟᱣ ᱨᱮᱭᱟᱜ ᱠᱟᱹᱢᱤ ᱪᱟᱞᱟᱜ ᱠᱟᱱᱟ᱾ VB-G ᱨᱟᱢᱡᱤ ᱯᱟᱱᱛᱷᱟ ᱵᱚᱪᱷᱚᱨ ᱨᱮ 125 ᱢᱟᱦᱟ ᱨᱮᱭᱟᱜ ᱠᱟᱹᱢᱤ ᱴᱷᱟᱹᱣᱠᱟᱹ ᱞᱟᱹᱜᱤᱫ ᱱᱮ ᱜᱷᱟᱹᱲᱤᱠ 2 ᱠᱟᱨᱳᱲ 56 ᱞᱟᱠᱷ ᱡᱚᱵ ᱠᱟᱨᱰ ᱮᱢ ᱟᱠᱟᱱᱟ ᱢᱮᱱᱛᱮ ᱩᱱᱤ ᱫᱚᱭ ᱢᱮᱱ ᱟᱠᱟᱫᱟ᱾ ᱢᱩᱠᱷᱭᱚ ᱢᱚᱱᱛᱨᱤ ᱢᱟᱱᱚᱛᱟᱱ ᱥᱩᱵᱮᱱᱫᱩ ᱚᱫᱷᱤᱠᱟᱨᱤ ᱫᱚᱭ ᱢᱮᱱ ᱠᱮᱫᱟ, ᱯᱩᱭᱞᱩ ᱠᱷᱮᱯ ᱨᱮ ᱯᱚᱱᱚᱛ ᱨᱮᱭᱟᱜ ᱫᱟᱨᱡᱤᱞᱤᱝ, ᱡᱷᱟᱲᱜᱨᱟᱢ, ᱯᱩᱨᱩᱞᱤᱭᱟᱹ ᱟᱨ ᱟᱞᱤᱯᱩᱨ ᱡᱮᱞᱟ ᱨᱮ ᱯᱨᱚᱫᱷᱟᱱ ᱢᱚᱱᱛᱨᱤ ᱫᱷᱚᱱ ᱫᱷᱟᱱᱭᱚ ᱯᱟᱱᱛᱷᱟ ᱪᱟᱹᱞᱩᱭ ᱞᱟᱹᱜᱤᱫ ᱠᱮᱱᱫᱨᱤᱭᱚ ᱚᱱᱩᱢᱳᱫᱚᱱ ᱧᱟᱢ ᱟᱠᱟᱱᱟ᱾ ᱛᱟᱞᱢᱟ ᱪᱟᱥ ᱟᱨ ᱟᱹᱛᱩ ᱩᱛᱱᱟᱹᱣ ᱢᱚᱱᱛᱨᱤ ᱢᱟᱱᱚᱛᱟᱱ ᱥᱤᱵᱨᱟᱡᱽ ᱥᱤᱝ ᱪᱳᱣᱦᱟᱱ ᱫᱚ ᱛᱮᱦᱮᱧ ᱱᱚᱵᱟᱱᱱᱚ ᱨᱮ ᱯᱚᱱᱚᱛ ᱨᱤᱱᱤᱡ ᱢᱩᱠᱷᱭᱚᱢᱚᱱᱛᱨᱤ ᱢᱟᱱᱚᱛᱟᱱ ᱥᱩᱵᱷᱮᱱᱫᱩ ᱚᱫᱷᱤᱠᱟᱨᱤ ᱥᱟᱶ ᱢᱤᱫ ᱞᱟᱹᱠᱛᱤᱭᱟᱱᱟᱜ ᱫᱩᱯᱩᱲᱩᱵ ᱨᱮᱭ ᱛᱟᱦᱮᱸ ᱠᱟᱱᱟ᱾ ᱱᱚᱵᱟᱱᱱᱚ ᱰᱚᱜᱚᱨ ᱨᱮ ᱵᱟᱲᱟᱭ ᱧᱟᱢ ᱟᱠᱟᱱᱟ, ᱱᱚᱣᱟ ᱧᱟᱯᱟᱢ ᱨᱚᱯᱚᱲ ᱨᱮ ᱪᱟᱥ, ᱟᱹᱛᱩ ᱩᱛᱱᱟᱹᱣ, ᱚᱲᱟᱜ ᱫᱩᱣᱟᱹᱨ ᱟᱨ ᱨᱳᱡᱽᱜᱟᱨ ᱥᱤᱨᱡᱚᱱ ᱤᱫᱤ ᱠᱟᱛᱮ ᱯᱟᱥᱱᱟᱣ ᱥᱟᱺᱦᱤᱡ ᱠᱤᱱ ᱜᱟᱞᱢᱟᱨᱟᱣ ᱠᱮᱫᱟ᱾ ᱫᱩᱯᱩᱲᱩᱵ ᱮᱛᱚᱦᱚᱵ ᱨᱮ ᱱᱚᱵᱟᱱᱱᱚ ᱨᱮ ᱫᱟᱨᱮ ᱨᱚᱦᱚᱭ ᱠᱟᱹᱢᱤ ᱦᱚᱨᱟ ᱨᱮᱦᱚᱸ ᱩᱱᱠᱤᱱ ᱫᱚᱠᱤᱱ ᱥᱮᱞᱮᱫ ᱞᱮᱱᱟ᱾ ᱚᱸᱰᱮ ᱢᱩᱬᱩᱫ ᱥᱩᱛᱨᱮᱛ ᱢᱚᱱᱳᱡᱽ ᱟᱜᱟᱨᱣᱟᱞ, ᱪᱟᱥ ᱢᱚᱱᱛᱨᱤ ᱫᱩᱫᱷ ᱠᱩᱢᱟᱨ ᱥᱮᱱ, ᱪᱟᱥ ᱫᱚᱯᱛᱚᱨ ᱨᱤᱱᱤᱡ ᱥᱩᱛᱨᱮᱛ ᱵᱮᱜᱚᱨ ᱟᱨᱦᱚᱸ ᱟᱹᱢᱟᱹᱞᱤᱭᱟᱹ ᱥᱮᱞᱮᱫ ᱨᱮᱠᱚ ᱛᱟᱦᱮᱸ ᱠᱟᱱᱟ᱾ ᱢᱩᱠᱷᱭᱚᱢᱚᱱᱛᱨᱤ ᱢᱟᱱᱚᱛᱟᱱ ᱥᱩᱵᱷᱮᱱᱫᱩ ᱚᱫᱷᱤᱠᱟᱨᱤ ᱫᱚ ᱪᱮᱴᱮᱨ ᱮᱞᱟᱝ ᱠᱷᱚᱱ ᱵᱟᱧᱪᱟᱣ ᱞᱟᱹᱜᱤᱫ ᱱᱮᱨᱠᱚᱲ ᱫᱟᱨᱮ ᱨᱮᱱᱟᱜ ᱯᱚᱦᱟ ᱨᱚᱦᱚᱭ ᱞᱟᱹᱜᱤᱫ ᱵᱤᱥᱮᱥ ᱡᱳᱨ ᱮ ᱮᱢ ᱟᱠᱟᱫᱟ᱾ ᱠᱳᱞᱠᱟᱛᱟ ᱨᱮ ᱛᱮᱦᱮᱧ ᱩᱨᱱᱤ ᱦᱟᱯᱛᱟ ᱥᱮ ᱟᱨᱚᱱᱱᱚ ᱥᱚᱯᱛᱟᱦ ᱩᱰᱷᱟᱹᱣ ᱥᱟᱹᱜᱩᱱ ᱠᱟᱛᱮ ᱩᱱᱤ ᱫᱚᱭ ᱢᱮᱱ ᱠᱮᱫᱟ, ᱫᱩᱥᱚᱱ ᱴᱮᱠᱟᱣ ᱫᱟᱨᱟᱢ ᱢᱟᱰᱮᱨ ᱫᱚ ᱱᱮᱨᱠᱚᱲ ᱫᱟᱨᱮ ᱨᱮᱭᱟᱜ ᱯᱚᱦᱟ ᱦᱟᱹᱴᱤᱧ ᱞᱟᱹᱜᱤᱫ ᱦᱩᱠᱩᱢ ᱮ ᱮᱢ ᱟᱠᱟᱫᱟ᱾ ᱢᱩᱠᱷᱭᱚᱢᱚᱱᱛᱨᱤ ᱫᱚ ᱟᱨᱦᱚᱸᱭ ᱢᱮᱱ ᱛᱚᱨᱟ ᱠᱮᱫᱟ, ᱱᱤᱭᱟᱹ ᱫᱷᱟᱣ 30 ᱜᱚᱴᱟᱝ ᱢᱟᱨᱟᱝ ᱧᱚᱜᱟᱜ ᱨᱚᱛᱷᱚ ᱡᱟᱛᱨᱟ ᱯᱚᱨᱚᱵᱽ ᱦᱩᱭᱩᱜᱚᱜᱼᱟ᱾ ᱚᱸᱰᱮ ᱯᱚᱱᱚᱛ ᱥᱚᱨᱠᱟᱨᱟᱜ ᱛᱚᱛᱛᱷᱚ ᱥᱚᱝᱥᱠᱨᱤᱛᱤ, ᱦᱚᱲᱢᱚ ᱥᱟᱶᱦᱟᱨ ᱫᱚᱯᱛᱚᱨ ᱟᱨ ᱯᱩᱞᱤᱥᱟᱜ ᱜᱚᱲᱚ ᱛᱮ ᱡᱟᱦᱟᱸ ᱥᱮᱵᱟ ᱠᱮᱢᱯ ᱠᱚ ᱵᱮᱱᱟᱜᱼᱟ, ᱚᱸᱰᱮ ᱠᱷᱚᱱ ᱯᱚᱦᱟ ᱫᱟᱨᱮ ᱦᱟᱹᱴᱤᱧ ᱞᱟᱹᱜᱤᱫ ᱦᱩᱠᱩᱢ ᱮᱢ ᱟᱠᱟᱱᱟ᱾ ᱩᱱᱤ ᱫᱚᱭ ᱞᱟᱹᱞᱤᱥ ᱟᱠᱟᱫᱟ, ᱪᱟᱞᱟᱣᱮᱱ ᱥᱚᱨᱠᱟᱨ 15 ᱥᱮᱨᱢᱟ ᱨᱮ ᱥᱟᱱᱟᱢᱟᱜ ᱫᱷᱚᱝᱥᱚ ᱟᱠᱟᱫᱟᱭ᱾ ᱯᱚᱱᱚᱛ ᱨᱮᱭᱟᱜ ᱢᱟᱫᱽᱨᱟᱥᱟ ᱠᱚᱨᱮ 2025 ᱠᱷᱚᱱ 2020 ᱥᱟᱞᱮ ᱢᱩᱫᱽᱨᱮ ᱪᱟᱹᱠᱨᱤ ᱠᱚ ᱧᱟᱢ ᱟᱠᱟᱫ 361 ᱡᱚᱱᱟ ᱢᱟᱪᱮᱛ ᱟᱨ ᱚᱢᱟᱪᱮᱛ ᱠᱟᱹᱢᱤᱭᱟᱹ ᱠᱚᱣᱟᱜ ᱱᱤᱭᱳᱜᱽ ᱫᱚ ᱥᱩᱯᱨᱤᱢ ᱠᱳᱨᱴ ᱚᱵᱳᱭᱫᱷᱚ ᱢᱮᱱᱛᱮ ᱵᱟᱹᱛᱤᱞ ᱠᱮᱫᱟ᱾ ᱯᱚᱱᱚᱛ ᱥᱚᱨᱠᱟᱨᱟᱜ ᱥᱟᱭ ᱵᱮᱜᱚᱨ ᱱᱩᱠᱩ ᱫᱚᱠᱚ ᱱᱤᱭᱳᱜᱽ ᱟᱠᱟᱫ ᱠᱚ ᱛᱟᱦᱮᱸ ᱢᱮᱱᱛᱮ ᱠᱳᱞᱠᱟᱛᱟ ᱦᱟᱭ ᱠᱳᱨᱴ ᱫᱚ ᱞᱟᱦᱟ ᱨᱮᱜᱮ ᱩᱱᱠᱩᱣᱟᱜ ᱱᱮᱦᱚᱨ ᱥᱟᱠᱟᱢ ᱫᱚᱭ ᱠᱷᱟᱹᱨᱤᱡ ᱟᱠᱟᱫᱟ᱾ ᱥᱩᱯᱨᱤᱢ ᱠᱳᱨᱴ ᱫᱚ ᱚᱱᱟ ᱟᱸᱫᱮ ᱜᱮ ᱵᱚᱦᱟᱞ ᱫᱚᱦᱚ ᱟᱠᱟᱫᱟ᱾ ᱦᱟᱭ ᱠᱳᱨᱴᱟᱜ ᱦᱩᱠᱩᱢ ᱨᱮ ᱪᱮᱞᱮᱧᱡᱽ ᱠᱟᱛᱮ ᱩᱱᱠᱩ 361 ᱡᱚᱱᱟ ᱫᱚ ᱥᱩᱯᱨᱤᱢ ᱠᱳᱨᱴ ᱨᱮᱠᱚ ᱥᱟᱢᱟᱝ ᱞᱮᱱ ᱛᱟᱦᱮᱸᱫ᱾ ᱵᱮᱨᱟᱠᱯᱩᱨ ᱥᱚᱫᱚᱨ ᱵᱟᱡᱟᱨ ᱠᱷᱚᱱ ᱮᱥᱯᱞᱮᱱᱮᱰ ᱥᱮᱱᱚᱜ ᱞᱟᱹᱜᱤᱫ ᱱᱟᱣᱟ ᱵᱟᱥ ᱨᱩᱴ ᱩᱰᱷᱟᱹᱣ ᱥᱟᱹᱜᱩᱱ ᱠᱮᱫᱟᱭ ᱯᱚᱱᱚᱛ ᱨᱤᱱᱤᱡ ᱠᱷᱟᱹᱴᱟᱹᱞᱤ ᱥᱟᱶ ᱥᱟᱜᱟᱲ ᱢᱚᱱᱛᱨᱤ ᱢᱟᱱᱚᱛᱟᱱ ᱚᱨᱡᱩᱱ ᱥᱤᱝ᱾ S11B ᱱᱚᱣᱟ ᱨᱩᱴ ᱨᱮᱭᱟᱜ ᱵᱟᱥ ᱫᱚ ᱯᱮᱭᱟ ᱠᱟᱛᱮ ᱫᱤᱱᱟᱹᱢ ᱦᱤᱞᱳᱜ ᱪᱟᱞᱟᱜᱼᱟ᱾ ᱚᱱᱟ ᱠᱷᱟᱹᱛᱤᱨ ᱠᱳᱞᱠᱟᱛᱟ ᱥᱟᱶ ᱵᱮᱨᱟᱠᱯᱩᱨ ᱨᱮᱭᱟᱜ ᱡᱚᱯᱚᱲ ᱥᱚᱦᱚᱡ ᱮᱱᱟ ᱢᱮᱱᱛᱮ ᱚᱨᱡᱩᱱ ᱥᱤᱝ ᱫᱚᱭ ᱢᱮᱱ ᱠᱮᱫᱟ᱾ ᱥᱟᱸᱜᱷᱟᱨᱤᱭᱟᱹ ᱠᱚᱣᱟᱜ ᱥᱩᱵᱤᱫᱷᱟ ᱫᱤᱥᱟᱹ ᱯᱩᱡᱟᱹ ᱞᱟᱦᱟ ᱱᱟᱣᱟᱱᱟᱜ ᱯᱩᱱᱭᱟᱹ 467 ᱜᱚᱴᱟᱝ ᱥᱚᱨᱠᱟᱨᱤ ᱵᱟᱥ ᱰᱟᱦᱟᱨ ᱨᱮᱭ ᱫᱟᱹᱲᱟ ᱢᱮᱱᱛᱮ ᱥᱟᱜᱟᱲᱚᱢ ᱢᱚᱱᱛᱨᱤ ᱚᱨᱡᱩᱱ ᱥᱤᱝ ᱫᱚᱭ ᱢᱮᱱ ᱠᱮᱫᱟ᱾ ᱚᱱᱟ ᱠᱚᱫᱚ ᱵᱮᱴᱟᱨᱤ ᱟᱨ CNG gas ᱛᱮ ᱪᱟᱞᱟᱜᱼᱟ᱾ ᱱᱚᱛᱮ ᱥᱟᱜᱟᱲᱚᱢ ᱢᱚᱱᱛᱨᱤ ᱫᱚ ᱛᱮᱦᱮᱧ ᱵᱮᱨᱟᱠᱯᱩᱨ ᱨᱮ ᱮᱥᱯᱞᱮᱱᱮᱰ ᱟᱨ ᱵᱮᱨᱟᱠᱯᱩᱨ ᱢᱩᱫᱽᱨᱮ ᱱᱟᱣᱟᱱ ᱢᱤᱫ ᱵᱟᱥ ᱨᱩᱴ S11B ᱪᱟᱹᱞᱩ ᱠᱮᱫᱟᱭ᱾ ᱯᱚᱪᱷᱤᱢ ᱵᱚᱨᱫᱷᱚᱢᱟᱱ ᱨᱮᱭᱟᱜ ᱫᱩᱨᱜᱟᱯᱩᱨ ᱨᱮ ᱛᱨᱤᱱᱢᱩᱞ ᱠᱚᱝᱜᱨᱮᱥ ᱥᱟᱝᱥᱚᱫ ᱫᱚᱞᱟ ᱥᱮᱱ ᱫᱚ ᱦᱚᱞᱟ BJP ᱠᱟᱹᱢᱤᱭᱟᱹ ᱠᱚ ᱦᱮᱸᱫᱮ ᱪᱤᱨ ᱫᱮᱠᱷᱟᱣ ᱫᱤᱥᱟᱹ ᱨᱟᱸᱜᱟᱣᱱᱟ ᱥᱤᱨᱡᱟᱹᱣ ᱮᱱᱟ᱾ ᱛᱟᱞᱢᱟ ᱢᱮᱬᱦᱮᱫ ᱫᱚᱯᱛᱚᱨ ᱨᱤᱱᱤᱡ ᱢᱚᱱᱛᱨᱤ HD ᱠᱩᱢᱟᱨᱥᱟᱢᱤ ᱥᱟᱶ ᱫᱩᱨᱜᱟᱯᱩᱨ ᱴᱟᱣᱩᱱ ᱨᱮ ᱧᱟᱯᱟᱢ ᱠᱟᱛᱮ ᱚᱰᱚᱠᱚᱜ ᱚᱠᱛᱚ ᱫᱚᱞᱟ ᱥᱮᱱ ᱫᱚ ᱦᱮᱸᱫᱮ ᱪᱤᱨ ᱫᱮᱠᱷᱟᱣ ᱠᱟᱛᱮ ᱪᱳᱨ ᱥᱞᱳᱜᱟᱱ ᱠᱚ ᱮᱢᱟᱫ ᱫᱮ ᱛᱟᱦᱮᱸᱱ᱾ ᱯᱩᱞᱤᱥ ᱥᱮᱱ ᱠᱟᱛᱮ ᱢᱩᱦᱤᱢ ᱫᱚᱠᱚ ᱥᱟᱢᱵᱲᱟᱣ ᱠᱮᱫᱟ᱾ ᱡᱷᱟᱲᱠᱷᱚᱸᱰ ᱨᱮ ᱢᱮᱱᱟᱜ ᱞᱟᱛᱮᱦᱟᱨ ᱡᱮᱞᱟ ᱨᱮᱭᱟᱜ ᱪᱟᱸᱫᱣᱟ ᱮᱞᱟᱠᱟ ᱠᱷᱚᱱ ᱱᱤᱥᱤᱫᱽᱫᱷᱚ ᱢᱟᱣᱵᱟᱫᱤ ᱜᱟᱶᱛᱟ ᱨᱤᱱᱤᱡ ᱴᱚᱴᱷᱟᱨᱤ ᱠᱚᱢᱟᱱᱰᱟᱨ ᱨᱚᱵᱤᱱᱫᱨᱚ ᱜᱟᱧᱡᱩ ᱫᱚ ᱯᱩᱞᱤᱥ ᱠᱚ ᱜᱨᱮᱯᱛᱟᱨ ᱟᱠᱟᱫᱮᱭᱟ᱾ ᱩᱱᱤᱭᱟᱜ ᱵᱚᱦᱚᱜ ᱨᱮᱱᱟᱜ ᱜᱚᱱᱚᱝ 20 ᱞᱟᱠᱷ ᱴᱟᱠᱟ ᱛᱟᱦᱮᱸ ᱠᱟᱱᱟ᱾ ᱯᱩᱞᱤᱥ ᱫᱚ ᱢᱮᱱ ᱟᱠᱟᱫᱟ, 2019 ᱥᱟᱞᱮ ᱨᱮᱭᱟᱜ 20 ᱱᱚᱢᱵᱚᱨ ᱪᱟᱸᱫᱣᱟ ᱨᱮᱭᱟᱜ ᱞᱩᱠᱩᱭᱟ ᱪᱷᱳᱠ ᱨᱮ ᱯᱩᱞᱤᱥ ᱪᱮᱛᱟᱱ ᱦᱟᱢᱞᱟ ᱜᱷᱚᱴᱚᱱ ᱨᱮ ᱜᱟᱧᱡᱩ ᱫᱚᱭ ᱛᱟᱦᱮᱸ ᱠᱟᱱᱟ ᱢᱩᱲ ᱫᱩᱥᱤ᱾ ᱚᱱᱟ ᱜᱷᱚᱴᱚᱱ ᱨᱮ ᱯᱩᱱ ᱡᱚᱱᱟ ᱯᱩᱞᱤᱥ ᱠᱟᱹᱢᱤᱭᱟᱹ ᱠᱚ ᱦᱟᱱᱟᱯᱩᱨᱤ ᱞᱮᱱᱟ᱾ ᱩᱱᱟᱹᱣ ᱟᱠᱟᱱ ᱢᱳᱥᱩᱢᱤ ᱚᱠᱠᱷᱚᱨᱮᱠᱷᱟ ᱜᱷᱩᱨᱱᱤ ᱦᱚᱭ ᱟᱨ ᱵᱚᱝᱜᱳᱯᱥᱟᱜᱚᱨ ᱠᱷᱚᱱ ᱟᱹᱰᱤ ᱡᱳᱨ ᱵᱷᱟᱵᱽ ᱫᱷᱟᱹᱨᱛᱤ ᱨᱮ ᱥᱮᱴᱮᱨ ᱟᱠᱟᱱ ᱛᱮ ᱯᱚᱱᱚᱛ ᱨᱮ ᱟᱭᱢᱟ ᱡᱮᱞᱟ ᱠᱷᱚᱱ ᱫᱷᱩᱯᱟᱹᱴ ᱡᱟᱹᱲᱤ ᱨᱮᱭᱟᱜ ᱟᱜᱟᱢ ᱠᱟᱛᱷᱟᱭ ᱢᱮᱱ ᱟᱠᱟᱫᱟ ᱦᱚᱭ ᱦᱤᱸᱥᱤᱫ ᱫᱚᱯᱛᱚᱨ᱾ ᱯᱷᱤᱯᱷᱟ ᱣᱟᱨᱞᱰ ᱠᱟᱯ ᱯᱷᱩᱴᱵᱚᱞ ᱡᱮᱜᱮᱛ ᱠᱟᱯ ᱨᱮ ᱛᱮᱦᱮᱧ ᱯᱩᱭᱞᱩ ᱥᱮᱢᱤᱯᱷᱟᱭᱱᱟᱞ ᱨᱮ ᱯᱷᱨᱟᱱᱥ ᱟᱨ ᱥᱯᱮᱱ ᱠᱤᱱ ᱥᱟᱢᱟᱝ ᱫᱟᱯᱨᱟᱢᱚᱜᱼᱟ᱾ ᱴᱮᱠᱥᱟᱥ ᱨᱮᱭᱟᱜ ᱰᱟᱞᱟᱥ ᱥᱴᱮᱰᱤᱭᱟᱢ ᱨᱮ ᱢᱮᱪ ᱫᱚ ᱮᱦᱚᱵᱚᱜᱼᱟ ᱵᱷᱟᱨᱚᱛ ᱨᱮᱭᱟᱜ ᱚᱠᱛᱚ ᱞᱮᱠᱟᱛᱮ ᱧᱤᱫᱟᱹ 12 ᱴᱟᱲᱟᱝ 30 ᱴᱤᱲᱤᱡ ᱨᱮ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱫᱚᱝ ᱥᱮᱨᱮᱧ, ᱥᱮᱨᱮᱧ ᱮᱫᱟᱭ ᱫᱷᱚᱱᱩ ᱦᱟᱸᱥᱫᱟ᱾ ᱪᱟᱢᱯᱟ ᱵᱟᱦᱟ, ᱠᱚᱭ ᱛᱮᱦᱚᱸ ᱵᱟᱞᱮ ᱧᱟᱢᱟ, ᱠᱤᱨᱤᱧ ᱛᱮᱦᱚᱸ ᱵᱟᱞᱮ ᱧᱟᱢᱟ, ᱵᱟᱹᱵᱩ ᱵᱟᱝ ᱢᱟᱰᱣᱟ ᱞᱮ ᱥᱟᱡᱟᱣ ᱛᱟᱭᱟ᱾ ᱱᱚᱣᱟ ᱪᱟᱢᱯᱟ ᱵᱟᱦᱟ ᱠᱚᱭ ᱛᱮᱦᱚᱸ ᱵᱟᱞᱮ ᱧᱟᱢᱟ, ᱠᱤᱨᱤᱧ ᱛᱮᱦᱚᱸ ᱵᱟᱞᱮ ᱧᱟᱢᱟ, ᱵᱟᱹᱵᱩ ᱵᱟᱝ ᱢᱟᱰᱣᱟ ᱞᱮ ᱥᱟᱡᱟᱣ ᱛᱟᱭᱟ᱾ ᱢᱟᱞᱮ ᱱᱚᱣᱟ ᱫᱚ ᱫᱷᱟᱱ ᱜᱟᱨᱟ ᱠᱟᱯᱴᱟ ᱜᱟᱨᱟ ᱱᱟᱪᱤᱨᱤ ᱯᱟᱹᱪᱤᱨᱤ ᱛᱟᱞᱮ ᱪᱟᱢᱯᱟ ᱵᱟᱦᱟ᱾ ᱱᱟᱪᱤᱨᱤ ᱯᱟᱹᱪᱤᱨᱤ ᱛᱟᱞᱮ ᱪᱟᱢᱯᱟ ᱵᱟᱦᱟ, ᱱᱚᱣᱟ ᱪᱟᱢᱯᱟ ᱵᱟᱦᱟ ᱠᱚᱭ ᱛᱮᱦᱚᱸ ᱵᱟᱞᱮ ᱧᱟᱢᱟ, ᱠᱤᱨᱤᱧ ᱛᱮᱦᱚᱸ ᱵᱟᱞᱮ ᱧᱟᱢᱟ, ᱵᱟᱹᱵᱩ ᱵᱟᱝ ᱢᱟᱰᱣᱟ ᱞᱮ ᱥᱟᱡᱟᱣ ᱛᱟᱭᱟ᱾ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱫᱷᱚᱱᱩ ᱦᱟᱸᱥᱫᱟ᱾ ᱱᱤᱛᱚᱜ ᱫᱚ ᱟᱸᱡᱚᱢ ᱛᱟᱵᱚᱱ ᱯᱮ ᱢᱚᱰᱟᱨᱱ ᱴᱮᱠᱱᱳᱞᱚᱡᱤ ᱵᱟᱵᱚᱫ ᱛᱮ ᱛᱷᱩᱛᱤ, ᱛᱷᱩᱛᱤᱭᱮᱫᱟᱭ ᱫᱤᱯᱟᱧᱡᱚᱱ ᱥᱚᱨᱮᱱ᱾ ᱯᱷᱨᱟᱱᱥ ᱫᱤᱥᱚᱢ ᱨᱮᱱ ᱧᱩᱛᱩᱢᱟᱱ ᱠᱷᱚᱸᱫᱽᱨᱚᱸᱫᱤᱭᱟᱹ ᱯᱚᱞ ᱵᱷᱤᱨᱤᱞᱤᱭᱳ ᱞᱟᱹᱭᱫᱟᱭ, ᱡᱚᱠᱷᱚᱱ ᱢᱤᱫ ᱦᱚᱲ ᱢᱤᱫᱴᱟᱝ ᱡᱟᱦᱟᱡᱽ ᱮ ᱵᱮᱱᱟᱣ ᱫᱟᱭ, ᱩᱱ ᱡᱚᱠᱷᱚᱱ ᱩᱱᱤ ᱦᱚᱲ ᱜᱮ ᱡᱟᱦᱟᱡᱽ ᱰᱩᱵᱩᱡ ᱨᱮᱱᱟᱜ ᱰᱟᱦᱟᱨ ᱦᱚᱸᱭ ᱛᱮᱭᱟᱨ ᱫᱟᱭ᱾ ᱞᱟᱹᱭ ᱛᱮᱫᱚ, ᱡᱚᱛᱚ ᱛᱟᱠᱱᱤᱠ ᱨᱮᱜᱮ ᱟᱯᱱᱟᱨ ᱵᱟᱹᱲᱤᱡ ᱫᱟᱲᱮ ᱛᱟᱦᱮᱱᱟ, ᱡᱟᱦᱟᱸ ᱫᱚ ᱛᱟᱠᱱᱤᱠ ᱞᱟᱦᱟᱱᱛᱤ ᱥᱟᱶᱛᱮ ᱢᱤᱫ ᱥᱟᱶ ᱛᱮᱜᱮ ᱵᱮᱱᱟᱣ ᱩᱰᱩᱠᱚᱜᱼᱟ᱾ ᱧᱩᱛᱩᱢᱟᱱ ᱥᱟᱬᱮᱥᱤᱭᱟᱹ ᱮᱞᱵᱟᱨᱴ ᱟᱭᱤᱱᱥᱴᱟᱭᱤᱱ ᱮ ᱞᱟᱹᱭ ᱠᱟᱫᱟᱭ, ᱢᱟᱹᱱᱢᱤᱭᱟᱜ ᱡᱤᱣᱤ ᱫᱟᱲᱮ ᱛᱟᱠᱱᱤᱠ ᱪᱮᱛᱟᱱ ᱨᱮ ᱡᱤᱛᱠᱟᱹᱨ ᱦᱩᱭᱩᱜ ᱞᱟᱹᱠᱛᱤᱭᱟ᱾ ᱥᱮᱫᱟᱭ ᱵᱚᱱ ᱩᱭᱦᱟᱹᱨ ᱛᱟᱦᱮᱸᱫ, ᱛᱟᱠᱱᱤᱠ ᱨᱮᱭᱟᱜ ᱵᱮᱵᱚᱦᱟᱨ ᱫᱚ ᱯᱟᱞᱮᱱ ᱮᱠᱟᱞ ᱠᱤᱥᱟᱹᱬ ᱢᱟᱹᱱᱢᱤ ᱠᱚ ᱞᱟᱹᱜᱤᱫ ᱜᱮ, ᱢᱮᱱᱠᱷᱟᱱ ᱛᱟᱠᱱᱤᱠ ᱫᱚ ᱥᱟᱱᱟᱢ ᱢᱟᱹᱱᱢᱤ ᱞᱟᱹᱜᱤᱫ ᱜᱮ ᱞᱟᱹᱠᱛᱤᱭᱟᱱ ᱜᱮᱭᱟ᱾ ᱡᱩᱫᱤ ᱵᱚᱱ ᱧᱮᱞᱟ, ᱡᱟᱹᱯᱤᱫ ᱮᱵᱷᱮᱱ ᱠᱷᱚᱱᱟᱜ ᱟᱨᱦᱚᱸ ᱡᱟᱹᱯᱤᱫ ᱦᱟᱹᱵᱤᱡ ᱥᱟᱱᱟᱢ ᱠᱟᱹᱢᱤ ᱞᱟᱹᱜᱤᱫ ᱢᱤᱫ ᱡᱟᱸᱜᱟ ᱞᱟᱦᱟ ᱦᱚᱸ ᱢᱩᱥᱠᱤᱞ ᱜᱮ ᱛᱟᱵᱚᱱᱟ᱾ ᱥᱮᱫᱟᱭ ᱵᱚᱱ ᱩᱭᱦᱟᱹᱨ ᱛᱟᱦᱮᱱᱟ, ᱛᱟᱠᱱᱤᱠ ᱨᱮᱱᱟᱜ ᱵᱮᱵᱚᱦᱟᱨ ᱫᱚ ᱯᱟᱞᱮᱱ ᱮᱠᱟᱞ ᱠᱤᱥᱟᱹᱬ ᱢᱟᱹᱱᱢᱤ ᱠᱚ ᱞᱟᱹᱜᱤᱫ ᱜᱮ᱾ ᱢᱮᱱᱠᱷᱟᱱ ᱱᱟᱦᱟᱜ ᱛᱟᱠᱱᱤᱠ ᱫᱚ ᱥᱟᱱᱟᱢ ᱢᱟᱹᱱᱢᱤ ᱞᱟᱹᱜᱤᱫ ᱜᱮ ᱞᱟᱹᱠᱛᱤᱭᱟᱱ ᱜᱮᱭᱟ᱾ ᱡᱩᱫᱤ ᱵᱚᱱ ᱧᱮᱞᱟ, ᱡᱟᱹᱯᱤᱫ ᱮᱵᱷᱮᱱ ᱠᱷᱚᱱᱟᱜ ᱟᱨᱦᱚᱸ ᱡᱟᱹᱯᱤᱫ ᱦᱟᱹᱵᱤᱡ ᱥᱟᱱᱟᱢ ᱠᱟᱹᱢᱤ ᱞᱟᱹᱜᱤᱫ ᱛᱟᱠᱱᱤᱠ ᱵᱟᱫ ᱛᱮ ᱢᱤᱫ ᱡᱟᱸᱜᱟ ᱞᱟᱦᱟ ᱦᱚᱸ ᱢᱩᱥᱠᱤᱞ ᱜᱮ ᱛᱟᱵᱚᱱᱟ᱾ ᱚᱞᱚᱜ ᱯᱟᱲᱦᱟᱣ, ᱪᱟᱥ ᱠᱟᱹᱢᱤ, ᱵᱟᱹᱱᱤᱡᱽ, ᱫᱳᱜ ᱫᱟᱨᱟᱢ, ᱨᱳᱜᱽ ᱟᱡᱟᱨ ᱨᱮᱱᱟᱜ ᱪᱤᱠᱤᱛᱥᱟ, ᱚᱲᱟᱜ ᱫᱩᱣᱟᱹᱨ ᱵᱮᱱᱟᱣ, ᱥᱟᱜᱟᱲᱚᱢ ᱜᱚᱴᱟ ᱨᱮᱜᱮ ᱛᱟᱠᱱᱤᱠ ᱨᱮᱱᱟᱜ ᱵᱮᱣᱦᱟᱨ ᱟᱹᱰᱤ ᱰᱷᱮᱨ ᱧᱮᱞᱚᱜᱚᱜᱼᱟ᱾ ᱛᱮᱦᱮᱧᱟᱜ ᱜᱟᱞᱢᱟᱨᱟᱣ ᱨᱮᱱᱟᱜ ᱡᱚᱥ ᱱᱚᱣᱟ ᱫᱚ ᱵᱟᱝ ᱠᱟᱱᱟ ᱡᱮ ᱱᱟᱦᱟᱜ ᱛᱟᱠᱱᱤᱠ ᱟᱵᱚ ᱵᱮᱣᱦᱟᱨ ᱫᱟᱲᱮᱭᱟᱜ ᱠᱟᱱᱟ ᱵᱚᱱ ᱥᱮ ᱵᱟᱝ, ᱢᱮᱱᱠᱷᱟᱱ ᱛᱤᱱᱟᱹᱜ ᱵᱩᱫᱟᱹ ᱥᱟᱞᱟᱜ, ᱛᱤᱱᱟᱹᱜ ᱫᱟᱭᱤᱛᱛᱚ ᱥᱟᱶᱛᱮ ᱟᱨ ᱛᱤᱱᱟᱹᱜ ᱥᱚᱱᱛᱚᱨ ᱛᱮᱵᱚᱱ ᱵᱮᱵᱚᱦᱟᱨ ᱫᱟᱲᱮᱭᱟᱜ ᱠᱟᱱᱟ᱾ ᱛᱤᱦᱤᱧ ᱫᱤᱥᱚᱢ ᱛᱟᱞᱟᱨᱮ ᱟᱹᱰᱤ ᱢᱟᱨᱟᱝ ᱛᱟᱠᱱᱤᱠ ᱵᱚᱫᱚᱞ ᱧᱮᱞᱚᱜᱚᱜᱼᱟ᱾ ᱫᱷᱟᱹᱨᱛᱤ ᱨᱮᱱᱟᱜ ᱡᱚᱛᱚ ᱠᱷᱚᱱᱟᱜ ᱡᱟᱹᱥᱛᱤ ᱤᱱᱴᱟᱨᱱᱮᱴ ᱵᱮᱵᱚᱦᱟᱨ, ᱡᱟᱹᱥᱛᱤ ᱥᱢᱟᱨᱴᱯᱷᱳᱱ ᱠᱤᱨᱤᱧ ᱥᱟᱶᱛᱮ ᱵᱮᱵᱚᱦᱟᱨ ᱟᱨ ᱰᱤᱡᱤᱴᱟᱞ ᱩᱫᱽᱜᱟᱹᱣᱱᱟ ᱠᱚᱨᱮ ᱵᱷᱟᱜᱽ ᱦᱟᱛᱟᱣ ᱨᱮ ᱟᱵᱚᱣᱟᱜ ᱫᱤᱥᱚᱢ ᱫᱟᱲᱮ ᱰᱤᱡᱤᱴᱟᱞ ᱥᱟᱥᱱᱚᱭ ᱨᱮ ᱵᱚᱫᱞᱟᱣ ᱠᱟᱱᱟ᱾ ᱱᱟᱦᱟᱜ ᱛᱟᱠᱱᱤᱠ ᱛᱤᱦᱤᱧ ᱠᱟᱹᱣᱰᱤ ᱟᱹᱨᱤᱭᱟᱱ ᱞᱟᱦᱟᱱᱛᱤ, ᱥᱟᱶᱛᱟ ᱩᱛᱱᱟᱹᱣ ᱟᱨ ᱫᱤᱥᱚᱢ ᱩᱛᱱᱟᱹᱣ ᱰᱟᱦᱟᱨ ᱨᱮ ᱢᱩᱞ ᱪᱟᱞᱟᱣ ᱥᱟᱠᱟᱢ ᱨᱮ ᱦᱩᱭ ᱟᱠᱟᱱᱟᱭ᱾ ᱱᱟᱦᱟᱜ ᱛᱟᱠᱱᱤᱠ ᱨᱮ artificial intelligence, machine learning, Internet of Things, cloud computing, robotics, blockchain, big data analysis, 5G communication, renewable energy technology, biotechnology ᱟᱨ ᱮᱰᱵᱷᱟᱱᱥ ᱢᱮᱱᱩᱯᱷᱮᱠᱪᱟᱨᱤᱝ ᱞᱮᱠᱟᱱᱟᱜ ᱵᱮᱥ ᱮᱴᱟᱜ ᱱᱟᱣᱟ ᱛᱟᱠᱱᱤᱠ ᱠᱚ ᱢᱮᱥᱟᱣ ᱟᱠᱟᱱᱟ᱾ ᱱᱤᱛᱚᱜ ᱵᱚᱱ ᱧᱮᱞ ᱞᱮᱜᱮ ᱱᱚᱣᱟ ᱛᱟᱠᱱᱤᱠ ᱠᱚ ᱪᱮᱫ ᱞᱮᱠᱟ ᱟᱵᱚᱣᱟᱜ ᱡᱤᱭᱚᱱ ᱰᱟᱦᱟᱨ ᱠᱚ ᱵᱚᱫᱚᱞ ᱠᱟᱫᱟ᱾ ᱥᱤᱠᱷᱱᱟᱹᱛ ᱨᱮ ᱰᱤᱡᱤᱴᱟᱞ ᱞᱟᱨᱱᱤᱝ ᱯᱞᱟᱴᱯᱷᱚᱨᱢ, ᱚᱱᱞᱟᱭᱤᱱ ᱛᱮ ᱚᱞᱚᱜ ᱯᱟᱲᱦᱟᱣ, NDLI ᱞᱮᱠᱟ ᱚᱱᱞᱟᱭᱤᱱ ᱞᱟᱭᱵᱨᱮᱨᱤ, ᱫᱤᱠᱥᱟ ᱯᱳᱨᱴᱟᱞ, ᱥᱣᱟᱭᱚᱢ, NPTEL ᱛᱟᱞᱟᱛᱮ ᱥᱠᱩᱞ ᱠᱚᱞᱮᱡᱽ ᱨᱮᱱᱟᱜ ᱚᱞᱚᱜ ᱯᱟᱲᱦᱟᱣ, ᱚᱲᱟᱜ ᱫᱩᱲᱩᱵ ᱧᱩᱛᱩᱢᱟᱱ ᱠᱚᱞᱮᱡᱽ ᱨᱮᱱ ᱢᱟᱪᱮᱫ ᱠᱚᱣᱟᱜ ᱯᱟᱲᱦᱟᱣ ᱠᱟᱛᱷᱟ ᱟᱸᱡᱚᱢ, ᱥᱮ ᱵᱷᱟᱨᱪᱩᱣᱟᱞ ᱞᱮᱵ ᱛᱟᱞᱟᱛᱮ ᱞᱮᱵᱚᱨᱮᱴᱚᱨᱤ ᱯᱚᱨᱤᱠᱠᱷᱟ ᱥᱮᱬᱟ, ᱟᱨᱦᱚᱸ ᱟᱹᱰᱤ ᱟᱭᱢᱟ ᱥᱩᱵᱤᱫᱷᱟ ᱧᱟᱢᱚᱜ ᱠᱟᱱᱟ᱾ ᱨᱳᱜᱽ ᱟᱡᱟᱨ ᱪᱤᱠᱤᱛᱥᱟ ᱨᱮ ᱴᱮᱞᱤᱢᱮᱰᱤᱥᱤᱱ, ᱴᱮᱞᱤᱢᱟᱱᱟᱥ ᱛᱟᱞᱟᱛᱮ ᱯᱷᱳᱱ ᱠᱟᱛᱮ ᱥᱟᱺᱜᱤᱧ ᱫᱤᱥᱚᱢ ᱨᱮ ᱫᱩᱲᱩᱵ ᱟᱠᱟᱱ ᱰᱟᱠᱛᱟᱨ ᱥᱟᱞᱟᱜ ᱜᱟᱞᱢᱟᱨᱟᱣ ᱠᱟᱛᱮ ᱨᱟᱱ ᱦᱟᱛᱟᱣ, ᱚᱱᱞᱟᱭᱤᱱ ᱮᱯᱞᱤᱠᱮᱥᱚᱱ ᱛᱟᱞᱟᱛᱮ ᱚᱲᱟᱜ ᱫᱩᱲᱩᱵ ᱨᱟᱱ ᱠᱤᱨᱤᱧ, ᱟᱨᱴᱤᱯᱷᱤᱥᱤᱭᱟᱞ ᱤᱱᱴᱮᱞᱤᱡᱮᱱᱥ ᱟᱜ ᱜᱚᱲᱚᱛᱮ ᱰᱟᱠᱛᱟᱨ ᱠᱚ ᱨᱳᱜᱽ ᱯᱟᱸᱡᱟ ᱛᱮᱠᱚ ᱥᱩᱵᱤᱫᱷᱟᱣ ᱟᱠᱟᱱᱟ, ᱨᱳᱵᱳᱴᱤᱠ ᱥᱟᱨᱡᱟᱨᱤ ᱵᱮᱵᱚᱦᱟᱨ ᱛᱮ ᱟᱹᱰᱤ ᱱᱤᱠᱷᱩᱛ ᱟᱨ ᱠᱚᱴᱷᱤᱱ ᱚᱯᱟᱨᱮᱥᱚᱱ ᱦᱚᱸ ᱥᱚᱦᱞᱮᱣ ᱟᱠᱟᱱᱟ᱾ ᱥᱢᱟᱨᱴ ᱣᱟᱪ ᱞᱮᱠᱟᱱᱟᱜ ᱤᱞᱮᱠᱴᱨᱚᱱᱤᱠ ᱡᱚᱱᱛᱚ ᱵᱮᱵᱚᱦᱟᱨ ᱠᱟᱛᱮ ᱢᱟᱭᱟᱝ ᱫᱟᱜ ᱨᱮ ᱪᱟᱯ, ᱦᱤᱭᱟᱹ ᱫᱚᱲ ᱜᱚᱱᱚᱝ, ᱚᱠᱥᱤᱡᱮᱱ ᱞᱮᱵᱮᱞ ᱠᱚ ᱧᱮᱞ ᱨᱟᱠᱟᱵ ᱜᱟᱱᱚᱜ ᱠᱟᱱᱟ᱾ ᱤ-ᱦᱚᱥᱯᱤᱴᱟᱞ, ᱤ-ᱨᱚᱠᱛᱚᱠᱳᱥ ᱯᱳᱨᱴᱟᱞ ᱛᱟᱞᱟᱛᱮ ᱥᱟᱱᱟᱢ ᱦᱟᱥᱯᱟᱛᱟᱞ ᱟᱨ ᱢᱟᱭᱟᱝ ᱨᱮᱱᱟᱜ ᱵᱮᱵᱚᱥᱛᱷᱟ ᱞᱮᱠᱟᱱᱟᱜ ᱠᱷᱚᱵᱚᱨ ᱦᱚᱸ ᱧᱟᱢᱚᱜ ᱠᱟᱱᱟ᱾ ᱱᱟᱦᱟᱜ ᱛᱟᱠᱱᱤᱠ ᱵᱮᱵᱚᱦᱟᱨ ᱛᱟᱞᱟᱛᱮ ᱪᱟᱥᱵᱟᱥ ᱠᱷᱚᱱᱟᱜ ᱟᱨᱡᱟᱣ ᱠᱟᱹᱣᱰᱤ ᱫᱤᱥᱚᱢ ᱨᱮᱱᱟᱜ ᱵᱷᱤᱛᱤᱵᱷᱩᱢᱤ ᱵᱮᱱᱟᱣ ᱨᱮ ᱟᱹᱰᱤᱜᱟᱱ ᱜᱚᱲᱚᱭ ᱮᱢ ᱮᱫᱟ᱾ ᱠᱤᱥᱟᱱ ᱰᱨᱳᱱ ᱤᱱᱤᱥᱤᱭᱮᱴᱤᱵᱷ ᱩᱫᱽᱜᱟᱹᱣᱱᱟ ᱛᱟᱞᱟᱛᱮ ᱚᱲᱟᱜ ᱫᱩᱲᱩᱵ ᱠᱷᱮᱛ ᱨᱮ ᱦᱩᱲᱩ ᱧᱮᱞ, GPS based ᱪᱟᱥ ᱨᱮᱱᱟᱜ ᱦᱟᱥᱟ ᱯᱚᱨᱤᱠᱠᱷᱟ ᱱᱤᱨᱤᱠᱠᱷᱟ ᱥᱚᱢᱵᱷᱚᱵ ᱠᱟᱱᱟ ᱥᱚᱭᱮᱞ ᱦᱮᱞᱛᱷ ᱠᱟᱨᱰ ᱥᱠᱤᱢ ᱛᱟᱞᱟᱛᱮ, PM ᱠᱤᱥᱟᱱ ᱯᱳᱨᱴᱟᱞ ᱛᱟᱞᱟᱛᱮ ᱠᱟᱹᱣᱰᱤ ᱜᱚᱲᱚ ᱧᱟᱢᱚᱜ ᱠᱟᱱᱟ ᱥᱚᱨᱠᱟᱨ ᱠᱷᱚᱱ, SMS ᱛᱟᱞᱟᱛᱮ ᱪᱟᱥᱵᱟᱥ ᱨᱮᱱᱟᱜ ᱴᱷᱤᱠ ᱴᱷᱤᱠ ᱥᱚᱞᱦᱟ ᱧᱟᱢᱚᱜ ᱠᱟᱱᱟ ᱮᱢ-ᱠᱤᱥᱟᱱ ᱯᱳᱨᱴᱟᱞ ᱠᱷᱚᱱ, ᱢᱚᱥᱟᱢ, ᱫᱟᱢᱤᱱᱤ, ᱢᱮᱜᱷᱫᱩᱛ, ᱥᱮᱪᱮᱫ ᱞᱮᱠᱟᱱᱟᱜ ᱮᱯᱞᱤᱠᱮᱥᱚᱱ ᱛᱮ ᱞᱟᱦᱟ ᱠᱷᱚᱱ ᱧᱟᱢᱚᱜ ᱠᱟᱱᱟ ᱫᱟᱜ ᱡᱟᱹᱯᱩᱫ ᱥᱮ ᱦᱚᱭ ᱨᱮᱱᱟᱜ ᱠᱷᱚᱵᱚᱨ᱾ ᱱᱚᱝᱠᱟ ᱜᱮ ᱱᱟᱣᱟ ᱛᱟᱠᱱᱤᱠ ᱵᱮᱵᱚᱦᱟᱨ ᱠᱟᱛᱮ ᱪᱟᱥᱵᱟᱥ ᱨᱮ ᱠᱚᱢ ᱠᱷᱚᱨᱚᱪ ᱛᱮ ᱵᱷᱟᱜᱮ ᱦᱩᱲᱩ ᱪᱟᱣᱞᱮ ᱡᱟᱹᱥᱛᱤ ᱟᱨᱡᱟᱣ ᱜᱟᱱᱚᱜ ᱠᱟᱱᱟ᱾ ᱚᱲᱟᱜ ᱫᱩᱲᱩᱵ email, social media, video calling ᱛᱮ ᱥᱟᱺᱜᱤᱧ ᱫᱤᱥᱚᱢ ᱨᱮᱱ ᱦᱚᱲ ᱥᱟᱞᱟᱜ ᱡᱳᱜᱟᱡᱳᱜᱽ ᱟᱹᱰᱤ ᱠᱚᱢ ᱥᱚᱢᱚᱭ ᱛᱮ ᱠᱚᱢ ᱠᱷᱚᱨᱚᱪ ᱛᱮ ᱥᱚᱢᱵᱷᱚᱵᱚᱜ ᱠᱟᱱᱟ᱾ ᱤᱱᱴᱟᱨᱱᱮᱴ ᱛᱟᱞᱟᱛᱮ ᱧᱟᱢ ᱥᱟᱱᱟᱢ ᱫᱤᱥᱚᱢᱟᱜ ᱥᱟᱬᱮᱥ ᱯᱚᱛᱨᱤᱠᱟ, ᱵᱷᱟᱜᱮ ᱠᱚᱢᱯᱤᱭᱩᱴᱟᱨ ᱵᱮᱵᱚᱦᱟᱨ ᱛᱟᱞᱟᱛᱮ ᱠᱷᱚᱸᱫᱽᱨᱚᱸᱫᱽ ᱠᱟᱹᱢᱤ ᱥᱮ ᱥᱤᱨᱡᱚᱱ ᱠᱟᱹᱢᱤ ᱨᱮ ᱟᱹᱰᱤ ᱜᱚᱲᱚ ᱧᱟᱢᱚᱜ ᱠᱟᱱᱟ᱾ ᱥᱮᱴᱮᱞᱟᱭᱤᱴ ᱠᱚᱢᱤᱭᱩᱱᱤᱠᱮᱥᱚᱱ ᱛᱟᱞᱟᱛᱮ ᱥᱤᱸᱜᱤ ᱜᱷᱟᱨᱚᱸᱡᱽ, ᱱᱟᱣᱟ ᱤᱯᱤᱞ ᱯᱟᱸᱡᱟ ᱧᱟᱢ ᱨᱮᱱᱟᱜ ᱠᱟᱹᱢᱤ ᱦᱚᱸ ᱡᱳᱨ ᱥᱟᱺᱦᱤᱡ ᱪᱟᱞᱟᱜ ᱠᱟᱱᱟ᱾ ᱤᱱᱰᱟᱥᱴᱨᱤ 4.0 ᱟᱨ ᱵᱟᱹᱱᱤᱡᱽ ᱩᱛᱱᱟᱹᱣ ᱨᱮ ᱱᱟᱦᱟᱜ ᱛᱟᱠᱱᱤᱠ ᱨᱮᱱᱟᱜ ᱥᱚᱡᱷᱮ ᱥᱚᱢᱯᱚᱨᱠᱚ ᱢᱮᱱᱟᱜᱼᱟ᱾ ᱚᱴᱳᱢᱮᱥᱚᱱ, ᱨᱳᱵᱳᱴᱤᱠᱥ, ᱟᱨᱴᱤᱯᱷᱤᱥᱤᱭᱟᱞ ᱤᱱᱴᱮᱞᱤᱡᱮᱱᱥ, 3D printing ᱟᱨ ᱥᱢᱟᱨᱴ ᱢᱮᱱᱩᱯᱷᱮᱠᱪᱟᱨᱤᱝ ᱵᱮᱵᱚᱦᱟᱨ ᱛᱮ ᱯᱨᱚᱰᱟᱠᱴ ᱟᱹᱰᱤ ᱥᱚᱦᱞᱮ ᱛᱮ ᱠᱚᱢ ᱜᱚᱱᱚᱝ ᱛᱮ ᱵᱷᱟᱜᱮ ᱢᱟᱱ ᱨᱮᱭᱟᱜ ᱛᱮᱭᱟᱨ ᱜᱟᱱᱚᱜ ᱠᱟᱱᱟ, ᱡᱟᱦᱟᱸ ᱠᱚᱫᱚ ᱡᱟᱜᱟᱛ ᱵᱟᱡᱟᱨ ᱨᱮ ᱟᱹᱠᱷᱨᱤᱧᱚᱜ ᱠᱟᱱᱟ᱾ ᱟᱵᱚ ᱫᱤᱥᱚᱢ ᱨᱮ ᱛᱮᱭᱟᱨ ᱟᱠᱟᱱ ᱱᱟᱣᱟ ᱱᱟᱣᱟ ᱥᱴᱟᱨᱴᱟᱯ ᱠᱚ ᱫᱤᱥᱚᱢ ᱨᱮᱱᱟᱜ ᱚᱥᱩᱵᱤᱫᱷᱟ ᱠᱚᱨᱮ ᱱᱟᱯᱟᱭ ᱥᱚᱦᱞᱮ ᱠᱚ ᱮᱢ ᱤᱫᱤᱭᱮᱫᱟ᱾ ᱵᱷᱟᱨᱚᱛ ᱥᱚᱨᱠᱟᱨ Make in India, National Manufacturing Policy, Semiconductor Mission India ᱩᱫᱽᱜᱟᱹᱣᱱᱟ ᱠᱚ ᱛᱟᱞᱟᱛᱮ ᱠᱳᱢᱯᱟᱱᱤ ᱠᱚ ᱜᱚᱲᱚᱭ ᱮᱢᱟ ᱠᱚ ᱠᱟᱱᱟ᱾ ᱱᱟᱣᱟ ᱥᱴᱟᱨᱴᱟᱯ ᱮᱦᱚᱵ ᱞᱟᱹᱜᱤᱫ ᱛᱮ ᱚᱱᱞᱟᱭᱤᱱ ᱯᱞᱟᱴᱯᱷᱚᱨᱢ ᱛᱟᱞᱟᱛᱮ Startup India, Stand Up India, Digital India, Udyam Registration ᱞᱮᱠᱟᱱᱟᱜ ᱩᱫᱽᱜᱟᱹᱣᱱᱟ ᱦᱚᱸᱭ ᱫᱚᱦᱚ ᱟᱠᱟᱫᱟ᱾ ᱥᱚᱯᱷᱴᱣᱮᱭᱟᱨ ᱵᱮᱱᱟᱣ, cyber security, data science, AI, content ᱛᱮᱭᱟᱨ, ᱰᱤᱡᱤᱴᱟᱞ ᱢᱟᱨᱠᱮᱴᱤᱝ ᱨᱮ ᱪᱟᱹᱠᱨᱤ ᱧᱟᱢ ᱨᱮᱱᱟᱜ ᱫᱟᱣ ᱦᱚᱸ ᱢᱮᱱᱟᱜᱼᱟ᱾ ᱱᱟᱣᱟ ᱛᱟᱠᱱᱤᱠ ᱠᱷᱟᱹᱛᱤᱨ ᱵᱮᱝᱠᱤᱝ ᱟᱨ ᱴᱟᱠᱟ ᱯᱚᱭᱥᱟ ᱞᱮᱱᱫᱮᱱ ᱨᱮᱦᱚᱸ ᱵᱚᱫᱚᱞ ᱦᱮᱡ ᱟᱠᱟᱱᱟ᱾ UPI, mobile banking, QR code, internet banking ᱟᱨ ᱰᱤᱡᱤᱴᱟᱞ ᱣᱟᱞᱮᱴ ᱵᱮᱵᱚᱦᱟᱨ ᱛᱮ ᱠᱚᱢ ᱥᱚᱢᱚᱭ ᱨᱮ ᱚᱲᱟᱜ ᱫᱩᱲᱩᱵ ᱠᱤᱨᱤᱧ ᱟᱠᱷᱨᱤᱧ ᱨᱮ ᱠᱟᱹᱣᱰᱤ ᱧᱟᱢ ᱨᱩᱣᱟᱹᱲ ᱜᱟᱱᱚᱜ ᱠᱟᱱᱟ᱾ ᱱᱤᱛᱚᱜ ᱫᱚᱠᱟᱱ ᱵᱟᱡᱟᱨ ᱠᱚᱨᱮ ᱦᱚᱸ ᱚᱱᱞᱟᱭᱤᱱ ᱯᱮᱢᱮᱱᱴ ᱠᱷᱟᱹᱛᱤᱨ ᱵᱟᱹᱱᱤᱡᱽ ᱨᱮ ᱟᱹᱰᱤ ᱥᱚᱦᱞᱮ ᱟᱠᱟᱱᱟ᱾ ᱥᱟᱜᱟᱲᱚᱢ ᱥᱮ ᱜᱟᱹᱰᱤ ᱜᱷᱚᱲᱟ ᱵᱮᱵᱚᱥᱛᱷᱟ ᱨᱮᱦᱚᱸ ᱱᱟᱦᱟᱜ ᱛᱟᱠᱱᱤᱠ ᱨᱮᱱᱟᱜ ᱵᱮᱵᱚᱦᱟᱨ ᱢᱟᱨᱟᱝ ᱛᱮ ᱧᱮᱞᱚᱜᱚᱜᱼᱟ᱾ ᱨᱮᱞ ᱜᱟᱹᱰᱤ, ᱢᱚᱴᱚᱨ ᱜᱟᱹᱰᱤ, ᱩᱰᱟᱹᱱ ᱜᱟᱹᱰᱤ ᱵᱩᱠᱤᱝ ᱨᱮ ᱥᱮ ᱥᱢᱟᱨᱴ ᱠᱟᱨᱰ ᱛᱟᱞᱟᱛᱮ ᱵᱟᱥ ᱵᱷᱟᱲᱟ, ᱴᱨᱮᱱ ᱵᱷᱟᱲᱟ ᱮᱢ, GPS ᱛᱟᱞᱟᱛᱮ ᱡᱮᱠᱳᱱᱳ ᱡᱟᱭᱜᱟ ᱨᱮ ᱥᱮᱱ ᱥᱮᱴᱮᱨ ᱟᱹᱰᱤ ᱥᱚᱦᱞᱮ ᱟᱠᱟᱱᱟ᱾ ITMS smart traffic ᱛᱮᱦᱚᱸ ᱢᱚᱴᱚᱨ ᱜᱟᱹᱰᱤ ᱮᱠᱥᱤᱰᱮᱱᱴ ᱠᱚᱢ ᱜᱟᱱ ᱠᱟᱱᱟ᱾ ᱥᱚᱨᱠᱟᱨ ᱯᱷᱟᱥᱴᱮᱜ ᱛᱟᱞᱟᱛᱮ ᱴᱳᱞ ᱴᱮᱠᱥ ᱦᱟᱛᱟᱣ ᱛᱮ ᱞᱟᱭᱤᱱ ᱨᱮ ᱠᱚᱢ ᱚᱠᱛᱚ ᱛᱤᱸᱜᱩᱱ ᱦᱩᱭᱩᱜ ᱠᱟᱱᱟ᱾ ᱵᱟᱦᱚᱱ, ᱥᱟᱨᱚᱛᱷᱤ ᱯᱳᱨᱴᱟᱞ ᱛᱟᱞᱟᱛᱮ ᱜᱟᱹᱰᱤ ᱨᱮᱡᱤᱥᱴᱨᱮᱥᱚᱱ ᱥᱮ ᱰᱨᱟᱭᱵᱷᱤᱝ ᱞᱟᱭᱥᱮᱱᱥ ᱞᱟᱹᱜᱤᱫ ᱨᱮᱡᱤᱥᱴᱨᱮᱥᱚᱱ ᱦᱚᱸ ᱥᱚᱦᱚᱡ ᱛᱮ ᱜᱟᱱᱚᱜ ᱠᱟᱱᱟ᱾ ᱵᱷᱟᱨᱚᱛ ᱥᱚᱨᱠᱟᱨ ᱱᱟᱦᱟᱜ ᱛᱟᱠᱱᱤᱠ ᱛᱟᱞᱟᱛᱮ ᱱᱟᱱᱟ ᱦᱩᱱᱟᱹᱨ ᱩᱫᱽᱜᱟᱹᱣᱱᱟ ᱟᱹᱜᱩ ᱟᱠᱟᱫᱟᱭ, ᱡᱟᱛᱮ ᱫᱤᱥᱚᱢ ᱨᱮᱱᱟᱜ ᱥᱟᱥᱚᱱ ᱵᱮᱵᱚᱥᱛᱷᱟ, ᱫᱤᱥᱚᱢ ᱦᱚᱲ ᱴᱷᱮᱱ ᱞᱟᱹᱠᱛᱤᱭᱟᱱ ᱯᱚᱨᱤᱥᱮᱵᱟ ᱴᱷᱤᱠ ᱥᱚᱢᱚᱭ ᱨᱮ ᱴᱷᱤᱠ ᱥᱟᱺᱦᱤᱡ ᱛᱮ ᱥᱮᱴᱮᱨ ᱜᱟᱱᱚᱜᱼᱟ᱾ ᱱᱚᱝᱠᱟ ᱜᱮ ᱟᱨᱦᱚᱸ ᱟᱭᱢᱟ ᱴᱚᱴᱷᱟ ᱨᱮ ᱱᱟᱦᱟᱜ ᱛᱟᱠᱱᱤᱠ ᱨᱮᱱᱟᱜ ᱵᱮᱵᱚᱦᱟᱨ ᱛᱮ ᱢᱟᱹᱱᱢᱤ ᱡᱤᱭᱚᱱ ᱨᱮ ᱟᱭᱢᱟ ᱥᱩᱵᱤᱫᱷᱟ ᱧᱟᱢᱚᱜ ᱠᱟᱱᱟ᱾ ᱧᱮᱞ ᱠᱮᱫᱟ ᱵᱚᱱ ᱱᱟᱦᱟᱜ ᱛᱟᱠᱱᱤᱠ ᱵᱮᱵᱚᱦᱟᱨ ᱛᱟᱞᱟᱛᱮ ᱪᱮᱫᱠᱟ ᱥᱩᱵᱤᱫᱷᱟ ᱵᱚᱱ ᱧᱟᱢ ᱮᱫᱟ᱾ ᱟᱫᱚ ᱵᱚᱱ ᱜᱟᱞᱢᱟᱨᱟᱣ ᱞᱮᱜᱮ ᱱᱟᱦᱟᱜ ᱛᱟᱠᱱᱤᱠ ᱠᱚᱣᱟᱜ ᱵᱟᱹᱲᱤᱡ ᱚᱨᱥᱚᱝ᱾ ᱛᱮᱦᱮᱧᱟᱜ ᱢᱟᱨᱟᱝ ᱪᱤᱱᱛᱟᱹ ᱫᱚ ᱠᱟᱱᱟ ᱥᱟᱭᱵᱟᱨ ᱥᱤᱠᱩᱨᱤᱴᱤ ᱤᱫᱤ ᱠᱟᱛᱮᱫ᱾ ᱫᱤᱱ ᱫᱤᱱ ᱥᱟᱭᱵᱟᱨ ᱠᱨᱟᱭᱤᱢ ᱵᱟᱹᱲᱛᱤ ᱤᱫᱤᱜ ᱠᱟᱱᱟ᱾ ᱢᱤᱪᱷᱟᱹ ᱥᱮ ᱮᱲᱮ ᱯᱷᱳᱱ ᱠᱚᱞ, ᱯᱚᱭᱥᱟ ᱮᱲᱮ ᱞᱟᱹᱜᱤᱫ ᱛᱮ ᱵᱷᱩᱞ ᱤᱢᱮᱞ, ᱣᱮᱵᱥᱟᱭᱤᱴ, ᱟᱭᱰᱮᱱᱴᱤᱴᱤ ᱛᱷᱮᱯᱴ ᱥᱮ ᱯᱚᱨᱤᱪᱚᱭ ᱠᱩᱢᱵᱽᱲᱩ, online financial scam, digital payment ᱥᱮ ᱵᱮᱝᱠᱤᱝ ᱮᱯ ᱵᱮᱵᱚᱦᱟᱨ ᱠᱟᱛᱮᱫ ᱦᱚᱲᱟᱜ ᱴᱟᱠᱟ ᱠᱩᱢᱵᱽᱲᱩ, ᱤᱱᱴᱟᱨᱱᱮᱴ ᱥᱮ ᱥᱟᱭᱵᱟᱨ ᱯᱨᱮᱠᱴᱤᱥ ᱴᱷᱤᱠ ᱵᱟᱝ ᱵᱟᱲᱟᱭ ᱠᱷᱟᱹᱛᱤᱨ ᱛᱮ ᱟᱹᱰᱤ ᱟᱭᱢᱟ ᱢᱟᱹᱱᱢᱤ ᱟᱠᱚᱣᱟᱜ ᱴᱩᱰᱟᱹᱝ ᱵᱷᱳᱨ ᱨᱮᱱᱟᱜ ᱨᱳᱡᱽᱜᱟᱨ ᱠᱚ ᱟᱫ ᱪᱟᱵᱟ ᱦᱚᱪᱚᱭᱮᱫᱟ᱾ ᱟᱨᱦᱚᱸ ᱢᱤᱫᱴᱟᱝ ᱢᱟᱨᱟᱝ ᱪᱤᱱᱛᱟᱹ ᱫᱚ ᱠᱟᱱᱟ ᱰᱮᱴᱟ ᱯᱨᱟᱭᱵᱷᱮᱥᱤ᱾ ᱟᱵᱚ ᱡᱟᱦᱟᱸ ᱛᱤᱱᱟᱹᱜ ᱮᱯᱞᱤᱠᱮᱥᱚᱱ ᱵᱚᱱ ᱵᱮᱵᱚᱦᱟᱨᱟ ᱥᱮ ᱤᱱᱴᱟᱨᱱᱮᱴ ᱵᱚᱱ ᱜᱷᱟᱱᱴᱟᱭᱟ, ᱵᱟᱝ ᱵᱩᱡᱽ ᱠᱟᱛᱮᱫ ᱜᱮ ᱟᱵᱚᱣᱟᱜ ᱟᱹᱰᱤ ᱜᱟᱱ ᱟᱯᱱᱟᱨ ᱛᱚᱛᱛᱷᱚ ᱮᱴᱟᱜ ᱦᱚᱲ ᱴᱷᱮᱱ ᱪᱟᱞᱟᱜᱼᱟ᱾ ᱡᱩᱫᱤ ᱟᱵᱚ ᱴᱷᱤᱠ ᱴᱷᱤᱠ ᱥᱤᱠᱩᱨᱤᱴᱤ ᱵᱟᱵᱚᱱ ᱦᱟᱛᱟᱣᱟ, ᱟᱨ ᱠᱚᱭ ᱦᱚᱸ ᱟᱵᱚᱣᱟᱜ ᱛᱚᱛᱛᱷᱚ ᱵᱟᱹᱲᱤᱡ ᱠᱟᱹᱢᱤ ᱨᱮᱠᱚ ᱵᱮᱵᱚᱦᱟᱨ ᱫᱟᱲᱮᱭᱟᱜᱼᱟ᱾ ᱚᱱᱟᱛᱮ ᱯᱨᱟᱭᱵᱷᱮᱥᱤ ᱥᱮᱴᱤᱝ, ᱥᱚᱠᱛᱚ ᱯᱟᱥᱣᱟᱨᱰ, ᱴᱩ ᱯᱷᱮᱠᱴᱚᱨ ᱚᱛᱷᱮᱱᱴᱤᱠᱮᱥᱚᱱ ᱟᱨᱦᱚᱸ ᱵᱩᱡᱽ ᱵᱟᱲᱟᱭ ᱠᱟᱛᱮᱫ ᱟᱯᱱᱟᱨᱟᱜ ᱛᱚᱛᱛᱷᱚ ᱵᱚᱱ ᱮᱢ ᱢᱟ᱾ AI ᱥᱮ ᱟᱨᱴᱤᱯᱷᱤᱥᱤᱭᱟᱞ ᱤᱱᱴᱮᱞᱤᱡᱮᱱᱥ ᱱᱟᱯᱟᱭ ᱠᱟᱹᱢᱤ ᱨᱮ ᱟᱹᱰᱤ ᱵᱷᱟᱜᱮ ᱜᱚᱲᱚᱭ ᱮᱢ ᱛᱩᱞᱩᱡ ᱦᱚᱸ ᱵᱟᱹᱲᱤᱡ, ᱮᱲᱮ, ᱠᱩᱢᱵᱽᱲᱩ ᱨᱮᱦᱚᱸ ᱵᱮᱵᱚᱦᱟᱨᱚᱜ ᱠᱟᱱᱟ᱾ AI ᱨᱮ ᱱᱳᱭᱛᱤᱠᱚᱛᱟ ᱤᱫᱤ ᱠᱟᱛᱮᱫ ᱟᱹᱰᱤ ᱡᱷᱟᱢᱮᱞᱟ ᱦᱚᱸ ᱢᱮᱱᱟᱜᱼᱟ᱾ AI ᱛᱮ ᱵᱮᱱᱟᱣ ᱚᱞ, ᱰᱤᱯ ᱯᱷᱮᱠ ᱵᱷᱤᱰᱤᱭᱳ ᱥᱮ ᱮᱴᱟᱜ ᱦᱚᱲᱟᱜ ᱢᱮᱫᱦᱟ ᱵᱟᱹᱲᱤᱡ ᱠᱟᱹᱢᱤ ᱨᱮ ᱵᱮᱵᱚᱦᱟᱨ, ᱯᱷᱮᱠ ᱱᱤᱭᱩᱡᱽ ᱥᱮ ᱢᱤᱪᱷᱟᱹ ᱠᱷᱚᱵᱚᱨ ᱛᱮᱭᱟᱨ, ᱮᱞᱜᱳᱨᱤᱫᱚᱢ ᱵᱟᱭᱟᱥ ᱵᱮᱵᱚᱦᱟᱨ ᱛᱟᱞᱟᱛᱮ ᱦᱚᱲ ᱠᱚᱣᱟᱜ ᱵᱷᱟᱵᱽᱱᱟ ᱵᱚᱫᱚᱞ᱾ ᱚᱱᱟᱛᱮ ᱥᱳᱥᱟᱞ ᱢᱤᱰᱤᱭᱟ ᱨᱮ ᱧᱟᱢ ᱠᱳᱱᱳ ᱠᱷᱚᱵᱚᱨ ᱯᱟᱥᱱᱟᱣ ᱥᱮ ᱯᱟᱹᱛᱭᱟᱹᱣ ᱞᱟᱦᱟᱨᱮ ᱵᱷᱟᱜᱮ ᱴᱷᱤᱠ ᱧᱮᱞ ᱵᱩᱡᱷᱟᱹᱣ ᱥᱮ ᱩᱭᱦᱟᱹᱨ ᱞᱟᱹᱠᱛᱤ ᱠᱟᱱᱟ᱾ ᱱᱟᱦᱟᱜ ᱛᱟᱠᱱᱤᱠ ᱪᱮᱛᱟᱱ ᱨᱮ ᱟᱹᱰᱤ ᱡᱟᱹᱥᱛᱤ ᱯᱟᱹᱛᱭᱟᱹᱣ ᱥᱮ ᱚᱠᱛᱚ ᱮᱢ ᱢᱟᱹᱱᱢᱤ ᱡᱤᱭᱚᱱ ᱨᱮ ᱦᱚᱲᱢᱚ, ᱢᱚᱱᱮ ᱡᱤᱣᱤ ᱟᱨ ᱥᱟᱶᱛᱟ ᱴᱷᱮᱱ ᱦᱚᱸ ᱵᱟᱹᱲᱤᱡ ᱚᱨᱥᱚᱝ ᱩᱫᱩᱜ ᱫᱟᱭ᱾ ᱟᱹᱰᱤ ᱜᱤᱫᱽᱨᱟᱹ ᱠᱚ ᱧᱮᱞᱚᱜᱼᱟ, ᱡᱟᱹᱥᱛᱤ ᱥᱚᱢᱚᱭ ᱥᱢᱟᱨᱴᱯᱷᱳᱱ ᱨᱮ, ᱥᱳᱥᱟᱞ ᱢᱤᱰᱤᱭᱟ ᱨᱮ ᱥᱚᱢᱚᱭ ᱠᱚ ᱯᱟᱨᱚᱢᱟ᱾ ᱱᱚᱣᱟᱛᱮ ᱟᱠᱚᱣᱟᱜ ᱦᱚᱲᱢᱚ ᱫᱟᱲᱮ ᱠᱚᱢ, ᱢᱚᱱᱮ ᱠᱚᱥᱴᱚ, ᱵᱟᱹᱲᱤᱡ ᱪᱤᱱᱛᱟᱹ ᱟᱨ ᱰᱤᱡᱤᱴᱟᱞ ᱮᱰᱤᱠᱥᱚᱱ ᱵᱟᱹᱲᱛᱤ ᱤᱫᱤᱜ ᱛᱟᱠᱚᱣᱟ᱾ ᱦᱚᱲ ᱥᱮ ᱜᱟᱛᱮ ᱥᱟᱞᱟᱜ ᱥᱟᱢᱱᱟ ᱥᱟᱢᱱᱤ ᱨᱚᱲ, ᱧᱮᱯᱮᱞ, ᱧᱟᱯᱟᱢ, ᱜᱚᱰᱟ ᱨᱮ ᱯᱷᱩᱴᱵᱚᱞ ᱠᱷᱮᱞ, ᱚᱞᱚᱜ ᱯᱟᱲᱦᱟᱣ ᱨᱮ ᱢᱚᱱᱮ ᱠᱚᱢ ᱤᱫᱤᱜ ᱛᱟᱠᱚᱣᱟ᱾ ᱴᱷᱤᱠ ᱡᱮᱱᱚ ᱥᱟᱶᱛᱟ ᱠᱷᱚᱱ ᱵᱤᱪᱷᱟᱹᱲ ᱤᱫᱤᱭᱟᱜ ᱠᱟᱱᱟ ᱠᱚ᱾ ᱟᱵᱚᱣᱟᱜ ᱫᱤᱥᱚᱢ ᱞᱮᱠᱟ ᱱᱩᱱᱟᱹᱜ ᱠᱚᱢ ᱯᱚᱭᱥᱟ ᱛᱮ ᱤᱱᱴᱟᱨᱱᱮᱴ ᱠᱤᱥᱟᱹᱬ ᱫᱤᱥᱚᱢ ᱠᱚᱨᱮ ᱦᱚᱸ ᱵᱟᱝ ᱧᱟᱢᱚᱜᱼᱟ᱾ ᱚᱱᱟᱛᱮ ᱟᱵᱚ ᱫᱤᱥᱚᱢ ᱨᱮᱱ ᱜᱤᱫᱽᱨᱟᱹ ᱠᱚ ᱠᱷᱩᱵ ᱥᱚᱦᱚᱡ ᱛᱮ ᱤᱱᱴᱟᱨᱱᱮᱴ ᱰᱮᱴᱟ ᱧᱟᱢ ᱠᱷᱟᱹᱛᱤᱨ ᱰᱤᱡᱤᱴᱟᱞ ᱮᱰᱤᱠᱥᱚᱱ ᱵᱟᱹᱲᱛᱤ ᱤᱫᱤᱜ ᱠᱟᱱ ᱛᱟᱠᱚᱣᱟ᱾ ᱮᱱᱰᱨᱤᱭᱩ ᱞᱩᱭᱤᱥ ᱮ ᱞᱟᱹᱭ ᱠᱟᱫᱟᱭ, "If you are not paying for the product, you are the product." ᱞᱟᱹᱭ ᱛᱮᱫᱚ, ᱠᱳᱢᱯᱟᱱᱤ ᱡᱩᱫᱤ ᱟᱠᱚᱣᱟᱜ ᱯᱨᱚᱰᱟᱠᱴ ᱵᱤᱱᱟᱹ ᱯᱚᱭᱥᱟ ᱛᱮᱠᱚ ᱮᱢ ᱫᱟ, ᱛᱟᱦᱞᱮ ᱟᱯᱱᱟᱨ ᱜᱮ ᱯᱨᱚᱰᱟᱠᱴ ᱛᱮᱭᱟᱨ ᱨᱮᱠᱚ ᱠᱩᱨᱩᱢᱩᱴᱩ ᱟᱠᱟᱫᱟ᱾ ᱟᱨᱦᱚᱸᱧ ᱞᱟᱹᱭᱟ, ᱡᱩᱫᱤ ᱥᱚᱢᱚᱭ ᱯᱮ ᱧᱟᱢ ᱠᱷᱟᱱ, ᱤᱱᱴᱟᱨᱱᱮᱴ ᱨᱮ ᱫᱟ ᱥᱳᱥᱟᱞ ᱰᱟᱭᱞᱮᱢᱟ ᱧᱩᱛᱩᱢ ᱛᱮ ᱢᱤᱫᱴᱟᱝ ᱵᱷᱤᱰᱤᱭᱳ ᱰᱚᱠᱩᱢᱮᱱᱴᱟᱨᱤ ᱢᱮᱱᱟᱜᱼᱟ᱾ ᱚᱱᱟ ᱨᱮᱯᱮ ᱧᱮᱞ ᱫᱟᱲᱮᱭᱟᱜᱼᱟ, ᱫᱷᱟᱹᱨᱛᱤ ᱨᱮᱱ ᱡᱚᱛᱚ ᱢᱟᱨᱟᱝ ᱢᱟᱨᱟᱝ ᱤᱧᱡᱤᱱᱤᱭᱟᱨ ᱠᱚ ᱪᱮᱫ ᱞᱮᱠᱟᱛᱮ ᱱᱚᱣᱟ ᱥᱳᱥᱟᱞ ᱢᱤᱰᱤᱭᱟ ᱠᱚ ᱰᱤᱡᱟᱭᱤᱱ ᱠᱟᱫᱟ, ᱡᱟᱛᱮ ᱢᱟᱹᱱᱢᱤ ᱠᱚ ᱰᱤᱡᱤᱴᱟᱞᱤ ᱮᱰᱤᱠᱴᱮᱰ ᱜᱟᱱᱚᱜᱼᱟ᱾ ᱞᱟᱹᱭ ᱨᱮᱱᱟᱜ ᱫᱚ, ᱡᱚᱛᱚ ᱛᱟᱠᱱᱤᱠ ᱫᱚ ᱱᱤᱨᱚᱯᱮᱠᱠᱷᱚ ᱵᱟᱝ ᱠᱟᱱᱟ, ᱠᱤᱪᱷᱩ ᱛᱮᱫᱚ ᱵᱟᱹᱲᱤᱡ ᱜᱮ ᱡᱟᱹᱥᱛᱤ ᱦᱩᱭᱩᱜᱼᱟ᱾ ᱜᱟᱞᱢᱟᱨᱟᱣ ᱨᱤᱧ ᱨᱩᱣᱟᱹᱲ ᱞᱮᱜᱮ᱾ ᱟᱨᱦᱚᱸ ᱢᱤᱫᱴᱟᱝ ᱢᱩᱞ ᱵᱤᱥᱚᱭ ᱠᱟᱱᱟ ᱰᱤᱡᱤᱴᱟᱞ ᱰᱤᱵᱷᱟᱭᱤᱰ, ᱡᱟᱦᱟᱸ ᱫᱚ ᱥᱚᱦᱚᱨ ᱵᱟᱡᱟᱨ ᱨᱮᱱ ᱢᱟᱹᱱᱢᱤ ᱫᱚ ᱟᱹᱰᱤ ᱢᱚᱡᱽ ᱤᱱᱴᱟᱨᱱᱮᱴ ᱥᱚᱝᱡᱳᱜᱽ ᱠᱚ ᱧᱟᱢ ᱫᱟ ᱟᱨ ᱟᱹᱛᱩ ᱫᱤᱥᱚᱢ ᱨᱮᱱ ᱢᱟᱹᱱᱢᱤ ᱫᱚ ᱵᱷᱟᱜᱮ ᱵᱟᱠᱚ ᱧᱟᱢ ᱫᱟ᱾ ᱚᱱᱟᱛᱮ ᱟᱹᱛᱩ ᱫᱤᱥᱚᱢ ᱨᱮᱱ ᱢᱟᱹᱱᱢᱤ ᱫᱚ ᱥᱩᱵᱤᱫᱷᱟ ᱠᱚᱢ ᱧᱟᱢ ᱠᱷᱟᱹᱛᱤᱨ ᱠᱚ ᱛᱟᱭᱱᱚᱢᱚᱜ ᱠᱟᱱᱟ᱾ ᱱᱚᱣᱟᱛᱮ ᱵᱷᱮᱫ ᱠᱚᱢ ᱨᱮᱱᱟᱜ ᱠᱟᱹᱢᱤ ᱫᱚ ᱟᱹᱰᱤ ᱜᱟᱱ ᱞᱟᱹᱠᱛᱤ ᱜᱮᱭᱟ᱾ ᱚᱴᱳᱢᱮᱥᱚᱱ, AI, robotics ᱡᱟᱹᱥᱛᱤ ᱵᱮᱵᱚᱦᱟᱨ ᱠᱷᱟᱹᱛᱤᱨ ᱵᱤᱨᱤᱫ ᱠᱚᱨᱮ ᱱᱮᱛᱟᱨ ᱠᱟᱹᱢᱤ ᱦᱚᱲ ᱠᱚᱢ ᱠᱚ ᱦᱟᱛᱟᱣ ᱠᱚᱣᱟ᱾ ᱚᱱᱟᱛᱮ ᱥᱩᱫᱷᱩ ᱦᱚᱲᱢᱚ ᱫᱟᱲᱮ ᱟᱛᱮᱫ ᱠᱟᱹᱢᱤ ᱧᱟᱢ ᱨᱮᱱᱟᱜ ᱥᱩᱡᱳᱜᱽ ᱦᱚᱸ ᱠᱚᱢ ᱠᱟᱱᱟ᱾ ᱱᱟᱦᱟᱜ ᱛᱟᱠᱱᱤᱠ ᱡᱟᱦᱟᱸ ᱛᱤᱱᱟᱹᱜ ᱡᱟᱹᱥᱛᱤ ᱵᱮᱵᱚᱦᱟᱨᱚᱜ ᱠᱟᱱᱟ, ᱩᱱᱟᱹᱜ ᱜᱮ ᱤᱞᱮᱠᱴᱨᱚᱱᱤᱠᱥ ᱣᱮᱥᱴ ᱵᱟᱹᱲᱛᱤ ᱤᱫᱤᱜ ᱠᱟᱱᱟ, ᱡᱟᱦᱟᱸ ᱫᱚ ᱞᱟᱭᱚᱝ ᱫᱩᱥᱚᱱ ᱨᱮᱱᱟᱜ ᱥᱮ ᱠᱟᱨᱵᱚᱱ ᱮᱢᱤᱥᱚᱱ ᱨᱮᱱᱟᱜ ᱢᱟᱨᱟᱝ ᱠᱟᱨᱚᱱ ᱠᱟᱱᱟ᱾ ᱱᱟᱦᱟᱜ ᱛᱟᱠᱱᱤᱠ ᱪᱮᱛᱟᱱ ᱨᱮ ᱡᱟᱹᱥᱛᱤ ᱱᱤᱨᱵᱷᱚᱨ ᱛᱟᱦᱮᱱ ᱠᱷᱟᱹᱛᱤᱨ ᱛᱮ ᱦᱚᱲᱢᱚ ᱥᱮ ᱵᱚᱦᱚᱜ ᱵᱮᱵᱚᱦᱟᱨ ᱠᱟᱛᱮᱫ ᱠᱟᱹᱢᱤ ᱦᱚᱸ ᱠᱚᱢ ᱤᱫᱤᱜ ᱠᱟᱱᱟ᱾ ᱚᱱᱟᱛᱮ ᱢᱟᱹᱱᱢᱤᱭᱟᱜ ᱯᱟᱹᱦᱤᱞ ᱠᱷᱚᱱ ᱩᱭᱦᱟᱹᱨ ᱥᱮ ᱠᱟᱹᱢᱤ ᱨᱮᱱᱟᱜ ᱠᱷᱚᱢᱚᱛᱟ ᱦᱚᱸ ᱠᱚᱢ ᱤᱫᱤᱜ ᱠᱟᱱᱟ᱾ ᱚᱞᱚᱜ ᱯᱟᱲᱦᱟᱣ ᱨᱮ ᱜᱤᱫᱽᱨᱟᱹ ᱠᱚ AI ᱵᱮᱵᱚᱦᱟᱨ ᱛᱟᱞᱟᱛᱮ ᱦᱳᱢᱣᱟᱨᱠ, ᱨᱤᱥᱟᱨᱪ ᱦᱚᱸᱠᱚ ᱠᱚᱨᱟᱣ ᱮᱫᱟ᱾ ᱯᱷᱚᱞᱮ ᱜᱤᱫᱽᱨᱟᱹ ᱠᱚᱣᱟᱜ ᱢᱚᱱᱳᱡᱳᱜᱽ ᱥᱮ ᱚᱞᱚᱜ ᱯᱟᱲᱦᱟᱜ ᱥᱮᱬᱟ ᱨᱮᱱᱟᱜ ᱤᱪᱪᱷᱟᱹ ᱦᱚᱸ ᱠᱚᱢ ᱤᱫᱤᱜ ᱠᱟᱱ ᱛᱟᱠᱚᱣᱟ᱾ ᱨᱤᱥᱟᱨᱪ ᱨᱮ AI ᱟᱜ ᱵᱷᱩᱞ ᱵᱮᱵᱚᱦᱟᱨ ᱯᱞᱟᱜᱟᱨᱤᱡᱚᱢ ᱨᱮ ᱥᱟᱵᱚᱜᱼᱟ᱾ ᱯᱟᱣᱟᱨ ᱜᱨᱤᱰᱥ, ᱦᱟᱥᱯᱟᱛᱟᱞ, ᱥᱟᱜᱟᱲᱚᱢ, ᱡᱟᱛᱤᱭᱚ ᱥᱩᱨᱚᱠᱠᱷᱟ ᱟᱨ ᱵᱮᱝᱠᱤᱝ ᱵᱮᱵᱚᱥᱛᱟ ᱥᱟᱭᱵᱟᱨ ᱮᱴᱟᱠ ᱨᱮᱱᱟᱜ ᱟᱹᱰᱤ ᱡᱷᱩᱸᱠᱤ ᱨᱮ ᱢᱮᱱᱟᱜ ᱠᱚᱣᱟ᱾ ᱟᱛᱳ ᱫᱤᱥᱚᱢ ᱨᱮᱱᱟᱜ ᱞᱟᱹᱭ ᱞᱟᱠᱪᱟᱨ, ᱨᱚᱲ ᱟᱲᱟᱝ ᱪᱮᱛᱟᱱ ᱦᱚᱸ ᱵᱟᱹᱲᱤᱡ ᱚᱨᱥᱚᱝ ᱧᱮᱞᱚᱜ ᱠᱟᱱᱟ᱾ ᱱᱟᱦᱟ ᱛᱟᱠᱱᱤᱠ ᱵᱮᱵᱚᱦᱟᱨ ᱛᱮ ᱡᱩᱛ ᱟᱠᱟᱱ ᱥᱳᱥᱟᱞ ᱢᱤᱰᱤᱭᱟ ᱨᱮ ᱧᱮᱞᱚᱜᱚᱜᱼᱟ ᱟᱨ ᱮᱴᱟᱜ ᱢᱟᱹᱱᱢᱤ ᱪᱮᱛᱟᱱ ᱵᱟᱹᱲᱤᱡ ᱨᱚᱲ ᱠᱟᱛᱮ ᱚᱯᱚᱢᱟᱱ, ᱡᱟᱦᱟᱸ ᱫᱚ ᱥᱟᱭᱵᱟᱨ ᱵᱩᱞᱤᱝ, ᱴᱨᱳᱞᱤᱝ ᱱᱤᱛᱚᱜ ᱫᱚ ᱫᱚᱢᱮ ᱵᱟᱹᱲᱛᱤ ᱧᱮᱞᱚᱜ ᱠᱟᱱᱟ᱾ ᱟᱨᱦᱚᱸ ᱧᱮᱞᱚᱜᱚᱜᱼᱟ ᱥᱳᱥᱟᱞ ᱢᱤᱰᱤᱭᱟ ᱨᱮ ᱩᱯᱨᱩᱢ ᱠᱟᱛᱮ ᱥᱚᱦᱞᱮ ᱛᱮ ᱯᱟᱹᱛᱭᱟᱹᱣ ᱠᱟᱛᱮ ᱧᱮᱞ ᱧᱮᱯᱮᱞ ᱪᱟᱞᱟᱜ ᱛᱟᱭᱱᱚᱢ ᱟᱹᱰᱤ ᱴᱷᱮᱱ ᱜᱮ ᱮᱲᱮ ᱠᱩᱢᱵᱽᱲᱩ, ᱫᱟᱞ ᱛᱚᱞ, ᱮᱢᱚᱱ ᱠᱤ ᱦᱤᱭᱩᱢᱮᱱ ᱴᱨᱟᱯᱷᱤᱠᱤᱝ ᱥᱮ ᱦᱚᱲ ᱯᱟᱪᱟᱨ ᱨᱮᱱᱟᱜ ᱠᱷᱚᱵᱚᱨ ᱦᱚᱸ ᱟᱸᱡᱚᱢᱚᱜᱼᱟ᱾ ᱚᱱᱟᱛᱮ ᱥᱟᱱᱟᱢ ᱢᱟᱹᱱᱢᱤ ᱜᱮ ᱰᱤᱡᱤᱴᱟᱞ ᱥᱤᱠᱷᱱᱟᱹᱛ ᱫᱚ ᱞᱟᱹᱠᱛᱤᱭᱟᱱ ᱛᱟᱠᱚᱣᱟ, ᱡᱮ ᱪᱮᱫ ᱞᱮᱠᱟᱛᱮ ᱴᱷᱤᱠ ᱥᱟᱺᱦᱤᱡ ᱟᱨ ᱥᱚᱱᱛᱚᱨ ᱛᱮ ᱱᱟᱦᱟᱜ ᱛᱟᱠᱱᱤᱠ ᱠᱚ ᱵᱮᱵᱚᱦᱟᱨ ᱫᱟᱲᱮᱭᱟᱜᱼᱟ᱾ ᱯᱟᱹᱴᱷᱩᱣᱟᱹ ᱠᱚ ᱥᱮᱬᱟ ᱦᱩᱭᱩᱜ ᱛᱟᱠᱚᱣᱟ ᱫᱟᱭᱤᱛᱛᱚ ᱥᱟᱞᱟᱜ ᱤᱱᱴᱟᱨᱱᱮᱴ ᱵᱮᱵᱚᱦᱟᱨ, ᱴᱷᱤᱠ ᱛᱮ AI ᱨᱮᱱᱟᱜ ᱵᱮᱵᱚᱦᱟᱨ, ᱥᱟᱭᱵᱟᱨ ᱵᱩᱞᱤᱝ ᱵᱚᱱᱫᱚ ᱦᱩᱭᱩᱜ ᱛᱟᱵᱚᱱᱟ᱾ ᱟᱭᱳ ᱵᱟᱵᱟ ᱛᱟᱠᱚ ᱧᱮᱞ ᱦᱩᱭᱩᱜ ᱛᱟᱠᱚᱣᱟ ᱜᱤᱫᱽᱨᱟᱹ ᱡᱟᱛᱮ ᱯᱷᱳᱱ ᱨᱮ ᱡᱟᱹᱥᱛᱤ ᱥᱚᱢᱚᱭ ᱵᱟᱭ ᱮᱢᱟ᱾ ᱥᱤᱠᱷᱱᱟᱹᱛ ᱜᱟᱲ ᱥᱮ ᱤᱱᱥᱴᱤᱴᱤᱭᱩᱴ ᱠᱚ ᱧᱮᱞ ᱞᱟᱹᱠᱛᱤ ᱠᱟᱱᱟ ᱥᱟᱭᱵᱟᱨ ᱥᱮᱯᱷᱴᱤ, ᱰᱤᱡᱤᱴᱟᱞ ᱮᱛᱷᱤᱠᱥ ᱟᱨ AI ᱥᱚᱪᱮᱛᱚᱱᱚᱛᱟ ᱞᱮᱠᱟᱱᱟᱜ ᱵᱤᱥᱚᱭ ᱡᱟᱛᱮ ᱯᱟᱹᱴᱷᱩᱣᱟᱹ ᱠᱚ ᱚᱞᱚᱜ ᱯᱟᱲᱦᱟᱣ ᱥᱤᱞᱮᱵᱟᱥ ᱨᱮᱠᱚ ᱫᱚᱦᱚᱭ ᱢᱟ᱾ ᱠᱚᱞᱠᱷᱟᱱᱟ ᱥᱮ ᱵᱤᱨᱤᱫ ᱠᱚ ᱧᱮᱞ ᱦᱩᱭᱩᱜ ᱛᱟᱠᱚᱣᱟ ᱪᱟᱹᱠᱨᱤᱭᱟᱱ ᱢᱟᱹᱱᱢᱤ ᱠᱚᱣᱟᱜ ᱥᱠᱤᱞ ᱩᱛᱱᱟᱹᱣ ᱞᱟᱹᱜᱤᱫ ᱛᱮ ᱡᱟᱛᱮ ᱱᱟᱦᱟᱜ ᱛᱮᱠᱱᱤᱠ ᱦᱮᱡ ᱥᱟᱶᱛᱮ ᱠᱚ ᱥᱮᱬᱟ ᱫᱟᱲᱮᱭᱟᱜ ᱢᱟ᱾ ᱫᱟᱭᱤᱛᱛᱚᱵᱟᱱ ᱫᱤᱥᱚᱢ ᱦᱚᱲ ᱞᱮᱠᱟᱛᱮ ᱟᱵᱚ ᱠᱤᱪᱷᱩ ᱠᱟᱛᱷᱟ ᱟᱨ ᱱᱤᱭᱚᱢ ᱢᱟᱱᱟᱣ ᱵᱟᱛᱟᱣ ᱦᱩᱭᱩᱜ ᱛᱟᱵᱚᱱᱟ, ᱡᱟᱦᱟᱸ ᱞᱮᱠᱟ ᱥᱚᱠᱛᱚ, ᱱᱟᱣᱟ ᱞᱮᱠᱟᱱᱟᱜ ᱟᱨ ᱟᱞᱟᱫᱟ ᱟᱞᱟᱫᱟ ᱯᱟᱥᱣᱟᱨᱰ ᱟᱵᱚ ᱵᱮᱵᱚᱦᱟᱨ ᱦᱩᱭᱩᱜ ᱛᱟᱵᱚᱱᱟ ᱥᱟᱱᱟᱢᱟᱜ ᱮᱠᱟᱣᱩᱱᱴ ᱞᱟᱹᱜᱤᱫ ᱛᱮ᱾ ᱡᱟᱦᱟᱸ ᱨᱮ ᱜᱟᱱᱚᱜᱼᱟ, ᱴᱩ ᱯᱷᱮᱠᱴᱚᱨ ᱚᱛᱷᱮᱱᱴᱤᱠᱮᱥᱚᱱ ᱵᱮᱵᱚᱦᱟᱨ ᱦᱩᱭᱩᱜ ᱛᱟᱵᱚᱱᱟ᱾ OTP, password, bank details ᱚᱠᱚᱭ ᱥᱟᱞᱟᱜ ᱦᱚᱸ ᱯᱟᱥᱱᱟᱣ ᱵᱟᱝ ᱜᱟᱱᱚᱜᱼᱟ᱾ ᱢᱳᱵᱟᱭᱤᱞ ᱨᱮ ᱮᱯᱞᱤᱠᱮᱥᱚᱱ ᱰᱟᱣᱩᱱᱞᱳᱰ ᱞᱟᱦᱟᱨᱮ ᱮᱯᱞᱤᱠᱮᱥᱚᱱ ᱵᱟᱵᱚᱫ ᱵᱷᱟᱜᱮ ᱴᱷᱤᱠ ᱧᱮᱞ ᱵᱩᱡᱽ ᱦᱩᱭᱩᱜ ᱛᱟᱵᱚᱱᱟ᱾ ᱱᱤᱭᱚᱢ ᱠᱟᱛᱮᱫ ᱥᱚᱢᱚᱭ ᱥᱚᱢᱚᱭ ᱯᱟᱥᱣᱟᱨᱰ ᱵᱚᱫᱚᱞ ᱤᱫᱤ ᱦᱩᱭᱩᱜ ᱛᱟᱵᱚᱱᱟ᱾ ᱵᱮᱵᱚᱦᱟᱨ ᱟᱠᱟᱱ ᱥᱚᱯᱷᱴᱣᱮᱭᱟᱨ, ᱮᱱᱴᱤᱵᱷᱟᱭᱨᱟᱥ ᱥᱚᱢᱚᱭ ᱥᱚᱢᱚᱭ ᱟᱯᱰᱮᱴ ᱦᱩᱭᱩᱜ ᱛᱟᱵᱚᱱᱟ᱾ ᱮᱲᱮ ᱤᱢᱮᱞ ᱢᱮᱥᱮᱡᱽ ᱨᱮ ᱠᱳᱱᱳ ᱞᱤᱝᱠ ᱡᱚᱴᱮᱫ ᱵᱟᱝ ᱜᱟᱱᱚᱜ ᱛᱟᱵᱚᱱᱟ᱾ ᱴᱟᱠᱟ ᱯᱚᱭᱥᱟ ᱨᱮᱱᱟᱜ ᱵᱤᱥᱚᱭ ᱛᱟᱦᱮᱸ ᱞᱮᱠᱷᱟᱱ ᱵᱷᱟᱜᱮ ᱴᱷᱤᱠ ᱠᱷᱳᱡᱽ ᱠᱷᱚᱵᱚᱨ ᱠᱟᱛᱮᱫ ᱥᱚᱱᱛᱚᱨ ᱛᱮ ᱠᱟᱹᱢᱤ ᱦᱩᱭᱩᱜ ᱛᱟᱵᱚᱱᱟ᱾ ᱤᱱᱴᱟᱨᱱᱮᱴ ᱛᱟᱞᱟᱛᱮ ᱮᱲᱮ ᱠᱩᱢᱵᱽᱲᱩ ᱥᱮ ᱥᱟᱭᱵᱟᱨ ᱵᱩᱞᱤᱝ ᱞᱮᱠᱷᱟᱱ ᱥᱟᱭᱵᱟᱨ ᱠᱨᱟᱭᱤᱢ ᱰᱤᱯᱟᱨᱴᱢᱮᱱᱴ ᱨᱮ ᱡᱳᱜᱟᱡᱳᱜᱽ ᱠᱟᱛᱮᱫ ᱵᱟᱲᱟᱭ ᱦᱚᱪᱚ ᱦᱩᱭᱩᱜ ᱛᱟᱵᱚᱱᱟ᱾ ᱥᱳᱥᱟᱞ ᱢᱤᱰᱤᱭᱟ ᱠᱷᱚᱱ ᱧᱟᱢ ᱠᱳᱱᱳ ᱢᱮᱥᱮᱡᱽ ᱯᱟᱥᱱᱟᱣ ᱞᱟᱦᱟᱨᱮ ᱵᱷᱟᱜᱮ ᱴᱷᱤᱠ ᱠᱷᱚᱵᱚᱨ ᱦᱟᱛᱟᱣ ᱦᱩᱭᱩᱜ ᱛᱟᱵᱚᱱᱟ᱾ ᱢᱩᱪᱟᱹᱫᱟᱹᱧ ᱧᱩᱛᱩᱢᱟᱱ ᱚᱱᱚᱞᱤᱭᱟᱹ ᱟᱨ ᱵᱟᱹᱱᱤᱡᱽ ᱵᱮᱯᱟᱨ ᱯᱟᱱᱛᱷᱟ ᱵᱮᱱᱟᱣᱤᱡ ᱞᱩᱰᱳᱵᱷᱤᱠ ᱴᱨᱮᱱᱰᱚᱱᱟᱜ ᱠᱟᱛᱷᱟᱛᱮ, "Technology should be your servant and not your master." ᱞᱟᱹᱭ ᱛᱮᱫᱚ, ᱟᱵᱚ ᱛᱟᱠᱱᱤᱠ ᱵᱮᱵᱚᱦᱟᱨ ᱠᱟᱛᱮᱫ ᱵᱚᱱ ᱞᱟᱹᱴᱩᱜᱼᱟ, ᱠᱤᱱᱛᱩ ᱛᱟᱠᱱᱤᱠ ᱡᱟᱛᱮ ᱟᱵᱚ ᱵᱟᱭ ᱵᱮᱵᱚᱦᱟᱨ ᱫᱟᱲᱮᱭᱟᱢᱟᱵᱚᱱ᱾ ᱟᱸᱡᱚᱢ ᱠᱮᱫ ᱛᱟᱵᱚᱱᱟᱯᱮ ᱢᱚᱰᱟᱨᱱ ᱴᱮᱠᱱᱳᱞᱚᱡᱤ ᱵᱟᱵᱚᱫ ᱛᱮ ᱛᱷᱩᱛᱤ᱾ ᱛᱷᱩᱛᱤ ᱠᱮᱫᱟᱭ ᱫᱤᱯᱟᱧᱡᱚᱱ ᱥᱚᱨᱮᱱ᱾ ᱱᱤᱛᱚᱜ ᱫᱚ ᱟᱸᱡᱚᱢ ᱛᱟᱵᱚᱱ ᱯᱮ ᱠᱟᱯᱩᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱠᱟᱯᱩᱢᱩᱱᱤ ᱦᱮᱢᱵᱨᱚᱢ ᱟᱨ ᱞᱚᱠᱠᱷᱤᱢᱩᱱᱤ ᱦᱮᱢᱵᱨᱚᱢ᱾ ᱪᱟᱸᱫᱟ ᱵᱚᱸᱜᱟ ᱥᱤᱨᱡᱟᱹᱱ ᱟᱹᱰᱤ ᱫᱩᱞᱟᱹᱲ ᱡᱟᱱᱚ, ᱱᱚᱣᱟ ᱫᱷᱟᱹᱨᱛᱤ ᱨᱮᱫᱚ ᱢᱟᱹᱱᱢᱤ ᱡᱚᱱᱚᱢ, ᱱᱚᱣᱟ ᱫᱷᱟᱹᱨᱛᱤ ᱨᱮᱫᱚ ᱢᱟᱹᱱᱢᱤ ᱡᱚᱱᱚᱢ᱾ ᱟᱸᱡᱚᱢ ᱠᱮᱫ ᱛᱟᱵᱚᱱᱟᱯᱮ ᱠᱟᱯᱩᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱠᱟᱯᱩᱢᱩᱱᱤ ᱦᱮᱢᱵᱨᱚᱢ ᱟᱨ ᱞᱚᱠᱠᱷᱤᱢᱩᱱᱤ ᱦᱮᱢᱵᱨᱚᱢ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾